ᱡᱚᱦᱟᱨ ᱜᱮ ᱥᱟᱱᱟᱢ ᱠᱚᱜᱮ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱛᱚᱵᱮ ᱛᱮᱦᱮᱧ ᱟᱵᱚᱭᱤᱡ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱫᱤᱫᱤ ᱛᱤᱠᱤᱱ ᱦᱟᱸᱜ ᱡᱟᱦᱟᱸ ᱵᱟᱫᱟᱢ ᱯᱟᱦᱟᱲ ᱠᱷᱚᱱᱟᱜ, ᱡᱟᱦᱟᱸ ᱜᱮ ᱨᱟᱩᱨᱠᱮᱞᱟ ᱵᱟᱫᱟᱢ ᱯᱟᱦᱟᱲ ᱠᱷᱚᱱᱟᱜ, ᱴᱟᱴᱟ ᱵᱟᱫᱟᱢ ᱯᱟᱦᱟᱲ ᱠᱷᱚᱱᱟᱜ ᱥᱟᱞᱤᱢᱟᱨ ᱡᱟᱦᱟᱱᱟᱜ ᱠᱳᱞᱠᱟᱛᱟ ᱴᱨᱮᱱ ᱫᱟᱹᱲ ᱦᱚᱪᱚ ᱞᱟᱹᱜᱤᱫ ᱠᱤᱱ ᱥᱟᱨ ᱥᱟᱹᱜᱩᱱ ᱦᱚᱪᱚ ᱠᱮᱜᱼᱟ᱾ ᱱᱚᱣᱟ ᱨᱮᱱᱟᱝ ᱨᱟᱹᱥᱠᱟᱹ ᱟᱹᱰᱤ ᱦᱟᱦᱟᱲᱟ ᱜᱮ ᱧᱮᱞ ᱞᱮᱱᱟ᱾ ᱟᱵᱚ ᱵᱷᱚᱸᱡᱽ ᱫᱤᱥᱚᱢ ᱨᱮᱱ ᱟᱨ ᱵᱟᱝᱠᱷᱟᱱ ᱟᱵᱚ ᱳᱰᱤᱥᱟ ᱨᱮᱱ, ᱟᱵᱚ ᱵᱷᱟᱨᱚᱛ ᱫᱤᱥᱚᱢ ᱨᱮᱱ, ᱡᱮᱜᱮᱛ ᱡᱟᱠᱟᱛ ᱨᱮᱱ ᱥᱟᱱᱟᱢ ᱢᱟᱹᱱᱢᱤ ᱠᱚ ᱟᱹᱰᱤ ᱨᱟᱹᱥᱠᱟᱹ ᱨᱮᱜᱮ ᱠᱚ ᱛᱟᱦᱮᱸ ᱠᱟᱱᱟ᱾ ᱛᱚᱵᱮ ᱠᱷᱟᱱ ᱢᱮᱱᱠᱷᱟᱱ ᱢᱟᱹᱱᱢᱤ ᱢᱟᱹᱱᱢᱤ ᱵᱷᱤᱛᱤᱨ ᱨᱮ ᱢᱤᱫᱴᱟᱝ ᱵᱷᱮᱜᱮᱫ ᱢᱮᱱᱟᱜᱼᱟ᱾ ᱢᱟᱹᱱᱢᱤ ᱵᱷᱟᱨᱚᱛ ᱫᱤᱥᱚᱢ ᱫᱚ ᱦᱩᱭᱩᱜ ᱠᱟᱱᱟ ᱢᱤᱫᱴᱟᱝ ᱟᱹᱰᱤ ᱜᱟᱱ ᱫᱷᱚᱨᱚᱢ ᱨᱮᱱ ᱦᱚᱲ ᱠᱚ ᱛᱟᱦᱮᱸ ᱫᱟᱲᱮᱭᱟᱜᱼᱟ, ᱚᱱᱟ ᱠᱷᱟᱹᱛᱤᱨ ᱜᱮ ᱫᱷᱚᱨᱚᱢ ᱵᱟᱨᱟᱵᱟᱹᱨᱤ ᱫᱤᱥᱚᱢ ᱢᱮᱱᱛᱮ ᱠᱚ ᱢᱮᱛᱟᱜᱼᱟ᱾ ᱢᱮᱱᱠᱷᱟᱱ ᱛᱮᱦᱮᱧ ᱨᱟᱥᱴᱨᱚᱯᱚᱛᱤ ᱫᱨᱚᱯᱚᱫᱤ ᱫᱤᱫᱤ ᱛᱤᱠᱤᱱ ᱟᱵᱚ ᱥᱟᱨᱱᱟ ᱫᱷᱚᱨᱚᱢ ᱨᱮᱱ ᱠᱟᱱᱟ ᱠᱤᱱ, ᱥᱟᱨᱱᱟ ᱫᱷᱚᱨᱚᱢ ᱤᱫᱤ ᱠᱟᱛᱮ ᱠᱤᱪᱷᱤ ᱠᱤᱱ ᱠᱟᱹᱢᱤ ᱛᱚᱨᱟ ᱠᱷᱟᱱ ᱫᱚ ᱦᱩᱱᱟᱹᱝ ᱟᱹᱰᱤ ᱛᱮᱫ ᱜᱮ ᱱᱟᱯᱟᱭᱚᱜᱼᱟ᱾ ᱡᱟᱦᱟᱸ ᱞᱮᱠᱟ ᱪᱮ ᱟᱠᱚᱨᱮᱱ ᱠᱚ, ᱡᱟᱦᱟᱸ ᱪᱮ ᱟᱠᱚᱨᱮᱱ ᱠᱚ ᱡᱟᱦᱟᱸ ᱦᱤᱱᱫᱩ ᱥᱳᱥᱟᱭᱴᱤ ᱨᱮᱱ ᱠᱚ, ᱵᱟᱝᱠᱷᱟᱱ ᱢᱩᱥᱞᱤᱢ ᱥᱳᱥᱟᱭᱴᱤ ᱨᱮᱱ ᱠᱚ, ᱵᱟᱝᱠᱷᱟᱱ ᱫᱚ ᱥᱤᱠᱷ ᱥᱳᱥᱟᱭᱴᱤ ᱨᱮᱱ ᱠᱚ, ᱟᱠᱚᱨᱮᱱ ᱞᱤᱰᱟᱨ ᱡᱟᱦᱟᱸ ᱛᱤᱱᱟᱹᱝ ᱠᱚ ᱛᱟᱦᱮᱱ ᱠᱟᱱᱟ ᱥᱮᱬᱟ ᱥᱮᱬᱟ ᱯᱚᱫᱚᱵ ᱨᱮ, ᱩᱱᱠᱩ ᱟᱠᱚᱣᱟᱜ ᱥᱳᱥᱟᱭᱴᱤ ᱵᱟᱧᱪᱟᱣ ᱞᱟᱹᱜᱤᱫ ᱡᱟᱦᱟᱱᱟᱜ ᱵᱟᱝ ᱡᱟᱦᱟᱱᱟᱜ ᱠᱚ ᱠᱟᱹᱢᱤ ᱛᱚᱨᱟ ᱠᱟᱜ ᱠᱟᱱᱟ᱾ ᱛᱚᱵᱮ ᱛᱮᱦᱮᱧ ᱱᱚᱝᱠᱟ ᱨᱟᱹᱥᱠᱟᱹ ᱵᱩᱡᱷᱟᱹᱣ ᱠᱟᱱᱟ, ᱱᱚᱝᱠᱟ ᱨᱟᱹᱥᱠᱟᱹ ᱵᱩᱡᱷᱟᱹᱣ ᱠᱟᱱᱟ, ᱟᱹᱰᱤ ᱟᱭᱢᱟ ᱨᱟᱹᱥᱠᱟᱹ ᱵᱩᱡᱷᱟᱹᱣ ᱠᱟᱱᱟ᱾ ᱨᱟᱹᱥᱠᱟᱹ ᱛᱮ ᱠᱷᱟᱹᱞᱤ ᱵᱟᱫᱟᱢ ᱯᱟᱦᱟᱲ, ᱨᱟᱭᱨᱚᱝᱯᱩᱨ, ᱵᱟᱹᱨᱯᱟᱫᱟ, ᱵᱷᱚᱸᱡᱽ ᱫᱤᱥᱚᱢ ᱡᱟᱠᱮ ᱡᱷᱤᱞᱵᱤᱞ ᱟᱠᱟᱱᱟ ᱠᱚ᱾ ᱢᱟᱹᱱᱢᱤ ᱠᱚ ᱛᱮᱦᱮᱧ ᱨᱟᱹᱥᱠᱟᱹ ᱛᱮᱠᱚ ᱫᱚᱱ ᱟᱹᱪᱩᱨ ᱵᱟᱲᱟᱜ ᱠᱟᱱᱟ᱾ ᱛᱚᱵᱮ ᱦᱤᱡᱩᱜ ᱠᱟᱱ ᱫᱤᱱ ᱨᱮ ᱱᱚᱣᱟ ᱨᱟᱹᱥᱠᱟᱹ ᱟᱨᱦᱚᱸ ᱱᱚᱝᱠᱟ ᱜᱮ ᱛᱚᱸᱜᱮ ᱛᱟᱦᱮᱸ ᱠᱚᱜ ᱢᱟ ᱢᱮᱱᱛᱮ ᱟᱹᱞᱤᱧ ᱥᱤᱨᱡᱚᱱᱤᱭᱟᱹ ᱴᱷᱮᱱ ᱞᱤᱧ ᱱᱮᱦᱚᱨᱚᱜ ᱠᱟᱱᱟ᱾ ᱦᱤᱡᱩᱜ ᱠᱟᱱ ᱫᱤᱱ ᱨᱮ ᱛᱚᱵᱮ ᱠᱷᱟᱱ ᱡᱟᱦᱟᱸ ᱞᱮᱠᱟ ᱠᱤᱱ ᱨᱚᱲ ᱞᱮᱜᱼᱟ, ᱡᱟᱦᱟᱸ ᱞᱮᱠᱟ ᱵᱟᱹᱨᱯᱟᱫᱟ ᱨᱮᱠᱤᱱ ᱨᱚᱲ ᱞᱮᱜᱼᱟ ᱡᱮ ᱵᱟᱝᱟ, ᱟᱭᱥᱟᱥ ᱢᱤᱴᱤᱝ ᱨᱮᱠᱤᱱ ᱨᱚᱲ ᱞᱮᱜᱼᱟ ᱡᱮ ᱵᱟᱝᱟ, ᱚᱞ ᱪᱤᱠᱤ ᱤᱫᱤ ᱠᱟᱛᱮᱫ, ᱚᱞ ᱪᱤᱠᱤ ᱩᱛᱱᱟᱹᱣ ᱤᱫᱤ ᱠᱟᱛᱮ, ᱚᱞ ᱪᱤᱠᱤ ᱚᱠᱟ ᱞᱮᱠᱟᱛᱮ ᱞᱟᱦᱟᱜᱼᱟ, ᱚᱞ ᱪᱤᱠᱤ ᱚᱠᱟ ᱞᱮᱠᱟᱛᱮ ᱥᱮᱬᱟᱜᱼᱟ, ᱱᱚᱣᱟ ᱤᱫᱤ ᱠᱟᱛᱮ ᱠᱤᱱ ᱨᱚᱲ ᱞᱮᱜᱼᱟ᱾ ᱟᱹᱰᱤ ᱟᱹᱰᱤ ᱥᱟᱨᱦᱟᱣ᱾ ᱢᱮᱱᱠᱷᱟᱱ ᱨᱚᱲ ᱦᱤᱥᱟᱹᱵ ᱛᱮ ᱡᱩᱫᱤ ᱠᱟᱹᱢᱤᱜᱼᱟ, ᱤᱱᱟᱹ ᱠᱷᱟᱱ ᱫᱚ ᱟᱹᱰᱤ ᱛᱮᱫ ᱜᱮ ᱱᱟᱯᱟᱭ᱾ ᱨᱟᱹᱥᱠᱟᱹ ᱞᱤᱧ ᱵᱩᱡᱷᱟᱹᱣᱮᱫᱼᱟ᱾ ᱦᱳᱭ, ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱡᱟᱦᱟᱸ ᱦᱮᱡ ᱮᱱᱟ, ᱟᱵᱚ ᱥᱟᱱᱛᱟᱲ ᱜᱮ ᱪᱟᱹᱞᱩᱭ ᱢᱟ ᱟᱨ ᱡᱚᱛᱚᱣᱟᱜ ᱵᱮᱥ ᱱᱚᱰᱮ ᱦᱚᱸ ᱪᱟᱹᱞᱩᱭ ᱢᱟ, ᱚᱞ ᱪᱤᱠᱤ ᱡᱚᱛᱚᱣᱟᱜ ᱪᱟᱹᱞᱩᱭ ᱢᱟ᱾ ᱚᱱᱟᱛᱮ ᱟᱹᱰᱤ ᱥᱟᱸᱜᱮ ᱟᱹᱰᱤ ᱛᱚ ᱨᱟᱹᱥᱠᱟᱹ ᱞᱤᱧ ᱵᱩᱡᱷᱟᱹᱣᱮᱫᱼᱟ᱾ ᱟᱨ ᱡᱚᱛᱚᱣᱟᱜ ᱟᱵᱚ ᱞᱟᱹᱜᱤᱫ ᱮ ᱪᱮᱥᱴᱟᱭ ᱢᱟ, ᱠᱚᱨᱟᱣ ᱢᱟᱭ᱾ ᱟᱨ ᱚᱱᱟ ᱦᱤᱥᱟᱹᱵ ᱛᱮ ᱤᱭᱟᱹ ᱦᱚᱸ ᱟᱵᱚᱣᱟᱜ ᱩᱱᱟᱹᱜ ᱡᱮ ᱢᱟᱱᱮ ᱟᱵᱚ ᱢᱟᱲᱟᱝ ᱠᱚ ᱤᱭᱟᱹ ᱵᱚᱱ ᱟᱹᱲᱤᱥ ᱟᱵᱚᱱ ᱠᱟᱱᱟ, ᱱᱤᱛᱚᱜ ᱟᱵᱚ ᱛᱤᱱᱟᱹᱜ ᱤᱭᱟᱹ ᱵᱚᱱ ᱛᱟᱦᱮᱱᱟ, ᱟᱵᱚᱣᱟᱜ ᱟᱹᱰᱤᱜᱟᱱ ᱢᱟᱱᱮ ᱡᱚᱛᱚ ᱠᱷᱚᱱ ᱥᱮᱬᱟᱭᱮᱱᱟ ᱵᱚ, ᱚᱱᱟᱜᱮ ᱢᱟᱱᱮ ᱤᱧᱟᱹᱜ ᱢᱮᱱ ᱨᱮᱱᱟᱜ ᱤᱭᱟᱹ ᱫᱚ ᱦᱩᱭᱩᱜ ᱠᱟᱱᱟ᱾ ᱦᱳᱭ, ᱟᱨ ᱟᱵᱚ ᱥᱟᱱᱛᱟᱲ ᱛᱮᱵᱚ ᱚᱞᱚᱜ ᱟᱵᱚ, ᱪᱮᱫ ᱟᱵᱚ, ᱥᱤᱠᱠᱷᱤᱛᱚᱜ ᱟᱵᱚ, ᱡᱚᱛᱚ ᱟᱵᱚ ᱠᱚᱨᱟᱣᱟ᱾ ᱟᱨ ᱟᱵᱚᱣᱟᱜ ᱨᱚᱲ ᱛᱮ ᱡᱚᱛᱚ ᱟᱵᱚ ᱪᱟᱹᱞᱩᱭᱟ ᱢᱮᱱᱛᱮ ᱟᱹᱞᱤᱧ ᱨᱟᱥᱴᱨᱚᱯᱚᱛᱤ ᱜᱚᱰ ᱡᱚᱦᱟᱨᱚᱜ ᱠᱟᱱᱟ᱾ ᱟᱨ ᱢᱟ ᱛᱚᱵᱮ ᱤᱱᱟᱹᱜ ᱨᱮᱜᱮ ᱟᱹᱞᱤᱧ ᱫᱚ ᱦᱮᱡ ᱮᱱᱟᱭ᱾ ᱱᱚᱜᱼᱚᱭ ᱡᱚᱛᱚ ᱦᱚᱲ ᱜᱮ ᱟᱹᱰᱤ ᱨᱟᱹᱥᱠᱟᱹ ᱨᱮᱱᱟᱜ ᱠᱟᱛᱷᱟ, ᱡᱚᱛᱚ ᱜᱮ ᱧᱮᱞ ᱤᱫᱤᱭᱮᱫ ᱧᱮᱞ ᱠᱟᱱᱟ, ᱤᱫᱤᱭᱮᱫ ᱧᱮᱯᱮᱞ ᱠᱟᱱᱟ ᱠᱚ, ᱟᱡ ᱠᱚ ᱧᱮᱞᱮ ᱠᱟᱱᱟ᱾ ᱟᱵᱚ ᱱᱚᱣᱟ ᱨᱮ ᱢᱚᱭᱩᱨᱵᱷᱚᱸᱡᱽ ᱨᱮ ᱡᱚᱢᱟ ᱠᱚ, ᱢᱚᱭᱩᱨᱵᱷᱚᱸᱡᱽ ᱨᱮ ᱫᱚ ᱟᱹᱰᱤ ᱦᱚᱲ ᱠᱚ ᱟᱹᱲᱤᱥ ᱟᱵᱚᱱ ᱠᱟᱱᱟ, ᱮᱴᱟᱜ ᱡᱟᱹᱛᱤ ᱠᱚ ᱟᱹᱲᱤᱥ ᱠᱚ ᱵᱟᱠᱚ, ᱢᱟᱱᱮ ᱠᱚ ᱟᱹᱲᱤᱥ ᱟᱵᱚᱱ ᱠᱟᱱ ᱛᱟᱦᱮᱸᱫ᱾ ᱡᱟᱦᱟᱸ ᱢᱮᱱ ᱞᱮᱠᱷᱟᱱ ᱢᱚᱭᱩᱨᱵᱷᱚᱸᱡᱽ ᱟᱹᱰᱤ ᱵᱚᱠᱟ ᱠᱚ ᱵᱷᱟᱹᱵᱤ ᱞᱮᱫ ᱵᱚᱱᱟ, ᱠᱤᱱᱛᱩ ᱱᱤᱛᱚᱜ ᱟᱵᱚ ᱟᱹᱰᱤ ᱜᱟᱱ ᱤᱛᱤᱦᱟᱥ ᱨᱮ ᱛᱟᱦᱮᱸᱭᱮᱱᱟ᱾ ᱧᱩᱛᱩᱢ ᱛᱟᱭ ᱫᱨᱚᱯᱚᱫᱤ ᱢᱩᱨᱢᱩ᱾ ᱚᱱᱟ ᱠᱷᱟᱹᱛᱤᱨ ᱛᱮ ᱟᱹᱞᱤᱧᱟᱜ ᱫᱚ ᱟᱹᱰᱤ ᱨᱟᱹᱥᱠᱟᱹ ᱟᱨ ᱡᱚᱛᱚ ᱦᱚᱲ ᱜᱮ ᱟᱡ, ᱟᱨ ᱡᱚᱛᱚ ᱦᱚᱲ ᱠᱚ ᱪᱮᱥᱴᱟᱭᱟᱵᱚ ᱟᱡ ᱞᱮᱠᱟ ᱜᱮᱵᱚ ᱤᱭᱟᱹᱜ ᱢᱟ ᱢᱮᱱᱛᱮ, ᱯᱩᱨᱟᱹ ᱵᱚ ᱪᱮᱥᱴᱟᱭᱟ, ᱯᱟᱲᱦᱟᱜ ᱟᱵᱚ, ᱟᱵᱚᱣᱟᱜ ᱚᱞ ᱪᱤᱠᱤ ᱛᱮᱵᱚ ᱚᱞᱚᱜ ᱟᱵᱚ ᱟᱨ ᱡᱚᱛᱚ ᱟᱵᱚ ᱪᱟᱹᱞᱩᱭᱟᱵᱚ᱾ ᱚᱱᱟᱜᱮ ᱟᱹᱞᱤᱧᱟᱜ ᱱᱮᱦᱚᱨ ᱫᱚ ᱫᱨᱚᱯᱚᱫᱤ ᱫᱤᱫᱤ ᱛᱟᱹᱠᱤᱱ ᱴᱷᱮᱱ᱾ ᱫᱩᱞᱟᱨᱟᱢ ᱢᱟᱹᱡᱷᱤ᱾ ᱫᱩᱞᱟᱨᱟᱢ ᱢᱟᱹᱡᱷᱤ᱾ ᱟᱪᱪᱷᱟ, ᱛᱮᱦᱮᱧ ᱟᱵᱚ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱟᱵᱚ ᱡᱟᱦᱟᱱᱟᱜ ᱵᱟᱫᱟᱢ ᱯᱟᱦᱟᱲ ᱠᱷᱚᱱᱟᱜ ᱡᱟᱦᱟᱸ ᱯᱮᱭᱟ ᱴᱨᱮᱱ ᱮ ᱩᱫᱽᱜᱷᱟᱴᱚᱱ ᱥᱟᱨ ᱥᱟᱹᱜᱩᱱ ᱮ ᱫᱮᱣ ᱦᱚᱪᱚ ᱞᱟᱹᱜᱤᱫ, ᱱᱚᱣᱟ ᱨᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱱᱚᱣᱟ ᱨᱮᱢᱟ ᱟᱹᱰᱤ ᱜᱟᱱ ᱨᱟᱹᱥᱠᱟᱹ ᱜᱮ᱾ ᱟᱞᱮ ᱵᱮᱲᱟ ᱨᱮᱢᱟ ᱢᱤᱫᱴᱮᱡ ᱜᱟᱹᱰᱤ ᱧᱮᱞᱮᱜᱼᱟ, ᱱᱤᱛᱚᱜ ᱟᱞᱮ ᱢᱩᱪᱟᱹᱫ ᱵᱮᱲᱟ ᱨᱮ ᱡᱩᱫᱤ ᱵᱟᱨᱭᱟ ᱯᱮᱭᱟ ᱜᱟᱹᱰᱤ ᱦᱤᱡᱩᱜ ᱠᱷᱟᱱ, ᱚᱱᱟ ᱢᱟ ᱟᱹᱰᱤ ᱱᱟᱯᱟᱭ ᱠᱟᱛᱷᱟ᱾ ᱟᱨ ᱟᱨᱚ ᱦᱤᱡᱩᱜ ᱠᱟᱱ ᱜᱚᱲᱚᱢ ᱠᱚᱲᱟ ᱠᱚ ᱥᱮ ᱦᱤᱡᱩᱜ ᱠᱟᱱ ᱯᱤᱲᱦᱤ ᱨᱮ ᱡᱚᱛᱚ ᱦᱚᱲ ᱱᱚᱰᱮ ᱟᱵᱚ ᱱᱤᱭᱟᱹ ᱯᱟᱠᱷᱟ ᱯᱟᱹᱠᱷᱤ ᱦᱚᱲ ᱡᱚᱛᱚ ᱱᱚᱣᱟ ᱴᱨᱮᱱ ᱨᱮᱜᱮ ᱫᱮᱡ ᱠᱟᱛᱮ ᱟᱵᱚ ᱵᱚᱱ ᱫᱤᱥᱚᱢ ᱵᱚ ᱫᱟᱬᱟ ᱫᱟᱲᱮᱭᱟᱜ ᱢᱟ᱾ ᱚᱱᱟ ᱩᱭᱦᱟᱹᱨ ᱛᱮ ᱟᱹᱞᱤᱧ ᱫᱚ ᱟᱹᱰᱤ, ᱢᱟᱱᱮ, ᱟᱹᱠᱤᱱ ᱦᱚᱸ ᱟᱹᱰᱤ ᱥᱟᱨᱦᱟᱣ ᱞᱤᱧ ᱮᱢᱟ ᱠᱤᱱ ᱠᱟᱱᱟ᱾ ᱟᱹᱵᱤᱱ ᱦᱤᱡᱩᱜ ᱠᱟᱱ ᱟᱵᱚᱨᱮᱱ ᱜᱟᱬᱟ ᱠᱚ ᱤᱫᱤ ᱛᱮ ᱪᱮᱫ ᱵᱤᱱ ᱩᱭᱦᱟᱹᱨᱮᱜᱼᱟ? ᱱᱚᱣᱟ ᱴᱨᱮᱱ ᱛᱮ ᱛᱤᱱᱟᱹᱜ ᱵᱚ ᱩᱯᱚᱠᱨᱤᱛᱚᱜᱼᱟ, ᱛᱤᱱᱟᱹᱜ ᱵᱚ ᱥᱩᱵᱤᱫᱷᱟᱜᱼᱟ ᱵᱤᱱ ᱵᱩᱡᱷᱟᱹᱣᱮᱫᱼᱟ? ᱥᱩᱵᱤᱫᱷᱟ ᱢᱟ ᱴᱨᱮᱱ ᱛᱮᱢᱟ ᱟᱹᱞᱤᱧ ᱨᱮᱱ ᱜᱟᱬᱟ ᱠᱚᱢᱟ ᱟᱹᱰᱤ ᱜᱟᱱ ᱠᱚ ᱥᱩᱵᱤᱫᱷᱟ, ᱡᱮᱦᱮᱛᱩ ᱟᱹᱞᱤᱧ ᱢᱟ ᱡᱟᱹᱱᱩᱢ ᱜᱷᱩᱴᱩ ᱨᱮᱱ ᱠᱟᱱᱟ ᱪᱮᱞᱤᱧ᱾ ᱦᱚᱸ᱾ ᱢᱟᱱᱮ ᱟᱹᱛᱩ ᱢᱩᱪᱟᱹᱫ ᱨᱮᱜᱮ ᱨᱮᱞᱣᱮ ᱥᱴᱮᱥᱚᱱ ᱛᱟᱦᱮᱸᱭᱮᱱᱟ᱾ ᱦᱤᱡᱩᱜ ᱥᱮᱱᱚᱜ ᱠᱚᱦᱚᱸ ᱤᱱᱟᱹ ᱢᱮᱫ ᱠᱚᱦᱚᱸ ᱱᱤᱛᱚᱜ ᱫᱚᱠᱚ ᱟᱹᱨᱩ ᱤᱫᱤ ᱟᱠᱟᱫᱼᱟ᱾ ᱥᱟᱺᱜᱤᱧ ᱥᱟᱺᱜᱤᱧ ᱦᱚᱸᱠᱚ ᱪᱟᱞᱟᱜ ᱠᱟᱱ ᱜᱮᱭᱟ, ᱫᱤᱞᱞᱤ ᱦᱚᱸᱠᱚ ᱪᱟᱞᱟᱜ ᱠᱟᱱᱟ, ᱮᱞᱟᱦᱟᱵᱟᱫᱽ ᱦᱚᱸᱠᱚ ᱪᱟᱞᱟᱜ ᱠᱟᱱᱟ ᱜᱚᱲᱚᱢ ᱠᱚᱲᱟ ᱠᱚ᱾ ᱮᱱᱠᱷᱟᱱ ᱱᱚᱣᱟ ᱢᱟ ᱟᱹᱰᱤ ᱨᱟᱹᱥᱠᱟᱹ ᱠᱟᱛᱷᱟ ᱟᱹᱞᱤᱧ ᱫᱚᱞᱤᱧ ᱵᱩᱡᱷᱟᱹᱣᱮᱫᱼᱟ᱾ ᱟᱪᱪᱷᱟ, ᱟᱵᱚᱭᱤᱡ ᱢᱚᱦᱟᱢᱚᱦᱤᱢ ᱫᱨᱚᱯᱚᱫᱤ ᱫᱤᱫᱤ ᱛᱤᱠᱤᱱ ᱪᱮᱫ ᱵᱤᱱ ᱢᱮᱛᱟ ᱠᱤᱱᱟ? ᱟᱹᱵᱤᱱ ᱪᱮᱫ ᱵᱤᱱ ᱥᱟᱨᱦᱟᱣ? ᱟᱹᱞᱤᱧ ᱥᱟᱨᱦᱟᱣ ᱟᱹᱰᱤ ᱥᱟᱹᱜᱩᱱ ᱜᱮ᱾ ᱟᱨ ᱚᱱᱠᱟ ᱢᱟ ᱱᱟᱦᱟᱜ ᱱᱚᱰᱮ ᱡᱟᱹᱱᱩᱢ ᱜᱷᱩᱴᱩ ᱨᱮᱱ ᱠᱚᱲᱟ ᱠᱚ ᱡᱟᱦᱟᱸ ᱜᱮ ᱫᱚᱞᱚᱵᱚᱫᱽᱫᱷᱚ ᱠᱟᱛᱮ ᱱᱚᱰᱮ ᱠᱷᱚᱱᱟᱜ ᱜᱮ ᱢᱟᱲᱟᱝ ᱱᱮᱛᱟ ᱠᱤᱱ ᱛᱤᱸᱜᱩ ᱞᱮᱱ ᱡᱚᱦᱚᱜ ᱠᱚ, ᱢᱟᱱᱮ, ᱰᱳᱨ ᱴᱩ ᱰᱳᱨ ᱠᱮᱢᱯᱮᱱᱤᱝ ᱠᱟᱛᱮ ᱞᱮ ᱫᱟᱲᱮ ᱦᱚᱪᱚ ᱞᱮᱫᱮᱭᱟ᱾ ᱟᱨ ᱱᱤᱛᱚᱜ ᱦᱚᱸ ᱟᱞᱮ ᱦᱚᱸ ᱯᱟᱞᱮ ᱱᱟᱦᱟᱜ ᱩᱭᱦᱟᱹᱨᱮ ᱞᱟᱹᱜᱤᱫ, ᱟᱨ ᱱᱤᱛᱚᱜ ᱟᱞᱮ ᱦᱚᱸᱞᱮ ᱩᱭᱦᱟᱹᱨᱮ ᱠᱟᱱ ᱜᱮᱭᱟ᱾ ᱱᱚᱣᱟ ᱜᱮ ᱱᱟᱦᱟᱜ ᱟᱹᱞᱤᱧᱟᱜ ᱫᱚ ᱥᱟᱹᱜᱩᱱ ᱫᱚ᱾ ᱛᱤᱥ ᱦᱚᱸ ᱵᱟᱹᱞᱤᱧ ᱨᱟᱹᱥᱠᱟᱹ ᱟᱠᱟᱱᱟ᱾ ᱛᱤᱥ ᱦᱚᱸ ᱵᱟᱹᱵᱤᱱ ᱨᱟᱹᱥᱠᱟᱹ ᱟᱠᱟᱱᱟ, ᱛᱮᱦᱮᱧ ᱩᱛᱟᱹᱨ ᱵᱤᱱ ᱨᱟᱹᱥᱠᱟᱹ ᱠᱟᱱᱟ? ᱛᱮᱦᱮᱧ ᱜᱮ ᱯᱩᱨᱟᱹ ᱞᱤᱧ ᱨᱟᱹᱥᱠᱟᱹ ᱟᱠᱟᱱᱟ᱾ ᱟᱨ ᱩᱱᱫᱤᱱ ᱢᱟ ᱮᱠᱥᱯᱨᱮᱥ ᱠᱚ ᱚᱱᱠᱟ ᱪᱟᱹᱞᱩᱜ ᱠᱟᱱ ᱨᱮᱦᱚᱸ ᱢᱤᱫᱴᱤᱡ ᱜᱮ ᱪᱟᱹᱞᱩᱜ ᱠᱟᱱ ᱛᱟᱦᱮᱸᱫ ᱫᱚ, ᱟᱨ ᱱᱤᱛᱚᱜ ᱫᱚ ᱢᱟᱱᱮ ᱯᱮᱭᱟ ᱯᱮᱭᱟ ᱪᱟᱹᱞᱩᱜ ᱠᱟᱱᱟ ᱪᱮ᱾ ᱤᱱᱟᱹᱠᱷᱟᱱ ᱡᱟᱦᱟᱸ ᱥᱮᱱ ᱫᱟᱬᱟᱱ ᱪᱟᱞᱟᱜ ᱠᱚ ᱱᱟᱦᱟᱜ ᱥᱩᱵᱤᱫᱷᱟ᱾ ᱦᱚᱸ, ᱥᱩᱵᱤᱫᱷᱟ ᱜᱮ ᱵᱩᱡᱷᱟᱹᱜ ᱠᱟᱱᱟ᱾ ᱟᱪᱪᱷᱟ, ᱦᱤᱡᱩᱜ ᱠᱟᱱ ᱫᱤᱱ ᱨᱮ ᱟᱵᱚ ᱮᱨᱤᱭᱟ ᱨᱮᱱᱟᱜ ᱛᱤᱱᱟᱹᱜ ᱵᱮᱥ ᱦᱩᱭᱩᱜᱼᱟ ᱢᱮᱱᱛᱮ ᱱᱚᱣᱟ ᱟᱹᱵᱤᱱ ᱛᱮᱱᱟᱜ ᱩᱭᱦᱟᱹᱨ ᱛᱮ ᱪᱮᱫ ᱵᱤᱱ ᱞᱟᱹᱭᱮᱜᱼᱟ? ᱦᱤᱡᱩᱜ ᱠᱟᱱ ᱫᱤᱱ ᱨᱮ ᱟᱹᱰᱤ ᱵᱮᱥ ᱜᱮ ᱦᱩᱭᱩᱜᱼᱟ, ᱟᱹᱞᱤᱧ ᱵᱷᱟᱹᱵᱤᱭᱮᱜᱼᱟ᱾ ᱟᱨ ᱢᱚᱦᱟᱢᱚᱦᱤᱢ ᱨᱟᱥᱴᱨᱚᱯᱚᱛᱤ ᱫᱤᱫᱤ ᱛᱤᱠᱤᱱ ᱟᱹᱵᱤᱱ ᱪᱮᱫ ᱵᱤᱱ ᱢᱮᱱᱟ? ᱟᱹᱵᱤᱱᱟᱜ ᱟᱱᱛᱚᱨᱤᱠᱚ, ᱟᱹᱵᱤᱱᱟᱜ ᱚᱱᱛᱚᱨ ᱢᱚᱱᱮ ᱠᱷᱚᱱᱟᱜ ᱪᱮᱫ ᱞᱮᱠᱟ ᱵᱤᱱ ᱩᱭᱦᱟᱹᱨ ᱠᱤᱱᱟ? ᱟᱹᱠᱤᱱ ᱪᱮᱫ ᱵᱤᱱ ᱚᱱᱠᱟ ᱥᱟᱨᱦᱟᱣ ᱪᱮᱫ ᱞᱮᱠᱟ ᱵᱤᱱ ᱮᱢᱟ ᱠᱤᱱᱟ? ᱟᱹᱞᱤᱧ ᱚᱱᱠᱟ ᱢᱟᱱᱮ ᱟᱵᱚ ᱫᱤᱥᱚᱢ ᱠᱷᱚᱱ ᱡᱟᱦᱟᱸ ᱠᱤᱱ ᱠᱚᱨᱟᱣ ᱟᱠᱟᱫᱼᱟ, ᱢᱟᱱᱮ ᱫᱟᱲᱮ ᱟᱠᱟᱱ ᱠᱤᱱ, ᱥᱮᱬᱟ ᱦᱚᱲ ᱟᱠᱟᱱᱟ ᱠᱤᱱ, ᱚᱱᱟ ᱦᱤᱥᱟᱹᱵ ᱛᱮ ᱟᱹᱰᱤ ᱡᱳᱨ ᱥᱟᱨᱦᱟᱣ ᱟᱹᱞᱤᱧ ᱫᱚ᱾ ᱨᱟᱥᱴᱨᱚᱯᱚᱛᱤ ᱫᱤᱫᱤ ᱛᱤᱠᱤᱱ ᱠᱤᱱ ᱦᱤᱡᱩᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱝᱠᱟ ᱛᱮ ᱴᱨᱮᱱ ᱪᱟᱞᱟᱜ ᱠᱟᱱᱟ, ᱡᱟᱦᱟᱸ ᱛᱤᱥ ᱦᱚᱸ ᱨᱟᱥᱴᱨᱚᱯᱚᱛᱤ ᱵᱟᱠᱚ ᱪᱟᱞᱟᱣ ᱠᱟᱱᱟ ᱱᱚᱝᱠᱟ ᱛᱮ᱾ ᱛᱮᱦᱮᱧ ᱠᱤᱱ ᱪᱟᱞᱟᱜ ᱠᱟᱱᱟ, ᱟᱹᱰᱤ ᱠᱩᱥᱤ ᱵᱩᱡᱷᱟᱹᱜ ᱠᱟᱱᱟ᱾ ᱚᱱᱟ ᱤᱫᱤ ᱛᱮ ᱱᱚᱰᱮ ᱞᱮ ᱥᱮᱴᱮᱨ ᱟᱠᱟᱱᱟ, ᱱᱚᱰᱮᱱ ᱠᱷᱚᱱ ᱜᱮ ᱟᱞᱮ ᱫᱚ᱾ ᱟᱯᱮ ᱫᱚ ᱱᱚᱰᱮᱱ ᱠᱷᱚᱱ ᱜᱮ᱾ ᱟᱨ ᱛᱤᱱᱟᱹᱜ ᱨᱟᱹᱥᱠᱟᱹ ᱯᱮ ᱵᱩᱡᱷᱟᱹᱣᱟ ᱟᱨ ᱦᱤᱡᱩᱜ ᱠᱟᱱ ᱫᱤᱱ ᱨᱮ ᱱᱚᱣᱟ ᱮᱨᱤᱭᱟ ᱨᱮᱱᱟᱝ ᱟᱵᱚ ᱵᱷᱚᱸᱡᱽ ᱫᱤᱥᱚᱢ ᱨᱮᱱᱟᱜ ᱟᱨ ᱵᱟᱝᱠᱷᱟᱱ ᱱᱚᱣᱟ ᱵᱟᱫᱟᱢ ᱯᱟᱦᱟᱲ, ᱱᱚᱣᱟ ᱠᱩᱞᱰᱤᱦᱟᱹ ᱮᱨᱤᱭᱟ ᱨᱮᱱᱟᱝ, ᱨᱟᱭᱨᱚᱝᱯᱩᱨ ᱮᱨᱤᱭᱟ ᱨᱮᱱᱟᱝ ᱛᱤᱱᱟᱹᱜ ᱰᱮᱵᱷᱞᱚᱯ ᱦᱩᱭᱩᱜᱼᱟ ᱢᱮᱱᱛᱮ, ᱟᱵᱚ ᱠᱚᱣᱟᱜ ᱥᱩᱵᱤᱫᱷᱟ ᱛᱤᱱᱟᱹᱜ ᱦᱩᱭᱩᱜᱼᱟ ᱢᱮᱱᱛᱮ ᱟᱹᱵᱤᱱ ᱵᱤᱱ ᱩᱭᱦᱟᱹᱨᱮᱜᱼᱟ? ᱦᱚᱸ, ᱯᱟᱞᱮᱱ ᱦᱟᱸᱜ ᱦᱩᱭᱩᱜ ᱜᱮᱭᱟ, ᱢᱮᱱᱟᱜ ᱟᱠᱟᱫ ᱠᱤᱱᱟ ᱟᱹᱠᱤᱱ ᱢᱟ, ᱟᱨ ᱠᱤᱱ ᱛᱟᱦᱮᱱ ᱠᱟᱱ ᱜᱮᱭᱟ ᱱᱟᱦᱟᱜ᱾ ᱟᱹᱠᱤᱱ ᱦᱟᱸᱜ ᱢᱮᱱᱟᱜ ᱠᱤᱱ ᱵᱷᱳᱨ ᱫᱚ ᱟᱵᱚ ᱠᱤᱱ ᱜᱚᱲᱚ ᱠᱤᱱ ᱮᱢᱟ ᱵᱚᱱᱟ, ᱟᱨ ᱱᱟᱦᱟᱜ ᱵᱚ ᱱᱟᱦᱟᱜ ᱠᱤᱱ ᱜᱚᱲᱚ ᱟᱵᱚᱱ ᱜᱮᱭᱟ, ᱟᱨ ᱱᱟᱦᱟᱜ ᱨᱟᱹᱥᱠᱟᱹ ᱦᱚᱪᱚ ᱵᱚᱱ ᱜᱮᱭᱟ ᱠᱤᱱ, ᱰᱮᱵᱷᱞᱚᱯᱚᱜ ᱜᱮᱭᱟ ᱱᱟᱦᱟᱜ᱾ ᱚᱱᱟ ᱱᱟᱦᱟᱜ ᱟᱥᱟ ᱢᱮᱱᱟᱜ ᱟᱠᱟᱫ ᱜᱮᱭᱟ ᱟᱵᱚᱣᱟᱜ᱾ ᱱᱚᱣᱟ ᱡᱟᱱᱟᱢ ᱜᱷᱩᱴᱩ ᱟᱹᱛᱩ ᱨᱮᱱ ᱠᱩᱢᱟᱨ ᱢᱩᱨᱢᱩ ᱧᱩᱛᱩᱢ ᱛᱟᱹᱞᱤᱧ ᱫᱚ᱾ ᱟᱨ ᱱᱚᱰᱮ ᱱᱟᱦᱟᱜ ᱟᱹᱛᱩ ᱨᱮᱱ ᱚᱱᱠᱟ ᱯᱟᱨᱟᱱᱤᱠ ᱦᱤᱥᱟᱹᱵ ᱛᱮ ᱢᱮᱱᱟᱜ ᱟᱠᱟᱫ ᱞᱤᱧᱟ᱾ ᱟᱪᱪᱷᱟ ᱜᱚᱢᱠᱮ, ᱛᱮᱦᱮᱧ ᱟᱵᱚ ᱵᱷᱟᱨᱚᱛ ᱫᱤᱥᱚᱢ ᱨᱤᱱᱤᱡ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱫᱤᱫᱤ ᱛᱤᱠᱤᱱ ᱟᱵᱚ ᱮᱨᱤᱭᱟ ᱨᱮ ᱡᱟᱦᱟᱱᱟᱜ ᱵᱟᱫᱟᱢ ᱯᱟᱦᱟᱲ ᱠᱷᱚᱱᱟᱜ ᱯᱮᱭᱟ ᱴᱨᱮᱱ ᱫᱟᱹᱲ ᱦᱚᱪᱚ ᱨᱮᱱᱟᱝ ᱥᱟᱨ ᱥᱟᱹᱜᱩᱱ ᱠᱤᱱ ᱠᱟᱹᱢᱤ ᱠᱮᱜᱼᱟ, ᱱᱚᱣᱟ ᱤᱫᱤ ᱛᱮ ᱟᱹᱵᱤᱱ ᱪᱮᱫ ᱵᱤᱱ ᱢᱮᱱᱮᱜᱼᱟ? ᱛᱤᱱᱟᱹᱝ ᱨᱟᱹᱥᱠᱟᱹ ᱵᱤᱱ ᱵᱩᱡᱷᱟᱹᱣᱮᱜᱼᱟ? ᱟᱨ ᱱᱚᱣᱟ ᱤᱫᱤ ᱠᱟᱛᱮ ᱠᱤᱪᱷᱤ ᱥᱚᱱᱫᱮᱥ ᱟᱹᱵᱤᱱ ᱪᱮᱫ ᱵᱤᱱ ᱞᱟᱹᱭᱟ? ᱱᱚᱣᱟ ᱡᱟᱦᱳᱠ ᱛᱮᱦᱮᱧ ᱟᱹᱰᱤ ᱫᱤᱱ ᱯᱚᱨᱮ ᱟᱞᱮᱭᱟᱜ ᱠᱩᱠᱢᱩ, ᱱᱚᱣᱟ ᱮᱨᱤᱭᱟ ᱨᱮᱱᱟᱜ ᱠᱩᱠᱢᱩ ᱥᱟᱹᱨᱤ ᱟᱠᱟᱱᱟ᱾ ᱚᱱᱟ ᱤᱫᱤ ᱛᱮ ᱟᱞᱮ ᱱᱚᱣᱟ ᱟᱹᱛᱩ ᱦᱚᱲ ᱠᱚ, ᱱᱚᱣᱟ ᱫᱷᱟᱨᱟᱵᱟᱹᱥᱤ ᱦᱚᱲ ᱠᱚ ᱟᱹᱰᱤ ᱨᱟᱹᱥᱠᱟᱹ ᱨᱮ ᱢᱮᱱᱟᱜ ᱞᱮᱭᱟ᱾ ᱡᱟᱦᱟᱸ ᱞᱮᱠᱟ ᱟᱵᱚ ᱨᱟᱥᱴᱨᱚᱯᱚᱛᱤ ᱛᱮᱦᱮᱧ ᱠᱤᱱ ᱪᱟᱹᱞᱩ ᱦᱚᱪᱚ ᱟᱠᱟᱫ, ᱡᱟᱦᱟᱸ ᱯᱮᱭᱟ ᱴᱨᱮᱱ ᱟᱵᱚ ᱡᱤᱞᱤᱧ ᱥᱟᱺᱜᱤᱧ ᱵᱟᱡᱟᱨ ᱠᱚ ᱦᱚᱲ ᱠᱚᱠᱚ ᱪᱟᱞᱟᱣ ᱫᱟᱲᱮᱭᱟᱜᱼᱟ, ᱟᱵᱚᱣᱟᱜ ᱚᱱᱟ ᱠᱷᱟᱹᱛᱤᱨ ᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱚᱱᱟ ᱠᱷᱟᱹᱛᱤᱨ ᱟᱞᱮ ᱟᱹᱛᱩ ᱫᱤᱥᱚᱢ ᱨᱮ ᱢᱟᱱᱮ ᱛᱩᱢᱫᱟᱜ ᱴᱟᱢᱟᱠ ᱟᱛᱮ ᱞᱮ ᱮᱱᱮᱡ ᱥᱮᱨᱮᱧ ᱠᱮᱜᱼᱟ᱾ ᱛᱮᱦᱮᱧ ᱱᱚᱰᱮ ᱦᱚᱸᱞᱮ ᱟᱹᱜᱩ ᱟᱠᱟᱫ ᱜᱮᱭᱟ, ᱚᱱᱠᱟ ᱫᱚ ᱢᱮᱱ ᱞᱮᱠᱷᱟᱱ ᱫᱚ᱾ ᱛᱚ ᱫᱟᱨᱟᱢ ᱫᱟᱜ ᱞᱟᱹᱜᱤᱫ ᱟᱞᱮ ᱱᱚᱣᱟ ᱯᱞᱟᱴᱯᱷᱚᱨᱢ ᱛᱮᱞᱮ ᱥᱮᱴᱮᱨ ᱟᱠᱟᱱᱟ᱾ ᱛᱚ ᱠᱚᱲᱟ ᱠᱚ ᱡᱟᱦᱳ ᱟᱞᱮ ᱴᱨᱟᱰᱤᱥᱚᱱᱟᱞ, ᱟᱵᱚᱣᱟᱜ ᱴᱨᱟᱰᱤᱥᱚᱱᱟᱞ ᱤᱭᱟᱹ ᱛᱮᱞᱮ ᱥᱮᱴᱮᱨ ᱟᱠᱟᱱᱟ᱾ ᱟᱨ ᱛᱮᱦᱮᱧ ᱱᱚᱣᱟ ᱨᱟᱥᱴᱨᱚᱯᱚᱛᱤ ᱠᱤᱱ ᱱᱚᱣᱟ ᱴᱨᱮᱱ ᱠᱤᱱ ᱪᱟᱹᱞᱩ ᱦᱚᱪᱚ ᱟᱠᱟᱫ, ᱚᱱᱟ ᱞᱟᱹᱜᱤᱫ ᱛᱮ ᱟᱞᱮ ᱵᱷᱟᱨᱚᱛ ᱢᱟᱛᱟ ᱠᱤ ᱡᱚᱭ ᱞᱮ ᱢᱮᱱᱮᱜᱼᱟ᱾ ᱟᱨ ᱚᱱᱟ ᱵᱷᱟᱨᱚᱛ ᱢᱟᱛᱟ ᱠᱤ ᱡᱚᱭ! ᱵᱷᱟᱨᱚᱛ ᱢᱟᱛᱟ ᱠᱤ ᱡᱚᱭ! ᱨᱟᱥᱴᱨᱚᱯᱚᱛᱤ ᱫᱨᱚᱯᱚᱫᱤ ᱫᱤᱫᱤ ᱠᱤ ᱡᱚᱭ! ᱨᱟᱥᱴᱨᱚᱯᱚᱛᱤ ᱫᱨᱚᱯᱚᱫᱤ ᱫᱤᱫᱤ ᱠᱤ ᱡᱚᱭ! ᱟᱭᱢᱟ ᱥᱟᱨᱦᱟᱣ ᱜᱚᱢᱠᱮ᱾ ᱦᱤᱡᱩᱜ ᱠᱟᱱ ᱫᱤᱱ ᱨᱮ ᱟᱵᱚ ᱮᱨᱤᱭᱟ ᱨᱮᱱᱟᱝ ᱛᱤᱱᱟᱹᱜ ᱱᱟᱯᱟᱭ ᱠᱤᱱ ᱠᱟᱹᱢᱤᱭᱟ ᱢᱮᱱᱛᱮ ᱟᱹᱵᱤᱱᱟᱜ ᱩᱭᱦᱟᱹᱨ? ᱟᱵᱚᱣᱟᱜ ᱩᱭᱦᱟᱹᱨ ᱢᱟ ᱟᱹᱰᱤ ᱞᱟᱥᱟᱬᱦᱮᱫ ᱜᱮᱭᱟ, ᱛᱚ ᱟᱹᱠᱤᱱᱟᱜ ᱤᱭᱟᱹ ᱦᱚᱸ ᱡᱤᱞ ᱥᱟᱺᱜᱤᱧ ᱧᱮᱞ ᱦᱚᱸ ᱟᱹᱰᱤ ᱥᱟᱺᱜᱤᱧ ᱜᱮᱭᱟ᱾ ᱟᱵᱚ ᱱᱚᱣᱟ ᱮᱨᱤᱭᱟ ᱟᱹᱰᱤ ᱜᱟᱱ ᱠᱤᱱ ᱰᱮᱵᱷᱞᱚᱯᱢᱮᱱᱴ ᱠᱤᱱ ᱠᱚᱨᱟᱣᱟ ᱢᱮᱱᱛᱮ ᱟᱵᱚ ᱵᱚᱱ ᱟᱥᱟ ᱟᱠᱟᱫᱼᱟ, ᱟᱨ ᱚᱱᱟ ᱱᱤᱦᱟᱹᱛᱤ ᱦᱩᱭᱩᱜ ᱜᱮᱭᱟ᱾ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱛᱤᱱᱟᱹᱜ ᱱᱟᱦᱟᱪᱟᱨ ᱠᱚᱪᱞᱚᱱ ᱠᱚ ᱦᱩᱭᱩᱜ ᱠᱟᱱᱟ, ᱚᱱᱟ ᱠᱚ ᱡᱮᱛᱮ ᱠᱤᱱ ᱥᱟᱦᱟ ᱦᱚᱪᱚᱭᱟ᱾ ᱟᱨ ᱟᱵᱚ ᱟᱹᱫᱤᱵᱟᱹᱥᱤ ᱠᱚ ᱱᱚᱰᱮ ᱠᱷᱚᱱ ᱜᱮᱵᱚᱱ ᱟᱵᱚ ᱵᱚᱱ ᱩᱯᱨᱩᱢᱚᱜᱼᱟ ᱡᱮ ᱵᱟᱝᱟ ᱱᱚᱣᱟ ᱫᱷᱟᱹᱨᱛᱤ ᱡᱟᱠᱟᱛ ᱨᱮᱱ ᱦᱚᱲ ᱠᱚ ᱴᱷᱤᱠᱟᱹ ᱫᱟᱲᱮᱭᱟᱜ ᱵᱚᱱᱟ, ᱟᱵᱚ ᱡᱟᱦᱳ ᱢᱤᱫᱴᱟᱝ ᱟᱹᱫᱤᱵᱟᱹᱥᱤ ᱦᱚᱸ ᱢᱤᱫᱴᱟᱝ ᱢᱟᱨᱟᱝ ᱡᱟᱹᱛᱤ ᱠᱟᱱ ᱜᱮᱭᱟ ᱠᱚ ᱟᱨ ᱱᱚᱣᱟ ᱵᱷᱟᱨᱚᱛ ᱫᱤᱥᱚᱢ ᱨᱮ ᱢᱮᱱᱟᱜ ᱟᱠᱟᱫ ᱠᱚᱣᱟ, ᱩᱱᱠᱩ ᱦᱚᱸ ᱠᱮᱴᱮᱡ ᱫᱟᱲᱮ ᱢᱮᱱᱟᱜᱼᱟ ᱢᱮᱱᱛᱮ ᱠᱚ ᱵᱟᱰᱟᱭ ᱫᱟᱲᱮᱭᱟᱜᱼᱟ᱾ ᱫᱚ ᱡᱟᱹᱱᱩᱢ ᱜᱷᱩᱴᱩ ᱨᱤᱱᱤᱡ ᱢᱟᱹᱡᱷᱤ ᱠᱟᱱᱟᱞᱤᱧ᱾ ᱟᱪᱪᱷᱟ, ᱛᱮᱦᱮᱧ ᱦᱟᱸᱜ ᱡᱟᱦᱟᱸ ᱟᱵᱚ ᱮᱨᱤᱭᱟ ᱵᱟᱫᱟᱢ ᱯᱟᱦᱟᱲ ᱠᱷᱚᱱᱟᱜ ᱡᱟᱦᱟᱸ ᱢᱤᱫᱴᱟᱝ ᱴᱟᱴᱟᱱᱚᱜᱚᱨ, ᱢᱤᱫᱴᱟᱝ ᱵᱟᱫᱟᱢ ᱯᱟᱦᱟᱲ ᱠᱷᱚᱱᱟᱜ ᱨᱟᱩᱨᱠᱮᱞᱟ, ᱢᱤᱫᱴᱟᱝ ᱵᱟᱫᱟᱢ ᱯᱟᱦᱟᱲ ᱠᱷᱚᱱᱟᱜ ᱠᱳᱞᱠᱟᱛᱟ ᱴᱨᱮᱱ ᱡᱟᱦᱟᱸ ᱟᱵᱚ ᱵᱷᱟᱨᱚᱛ ᱫᱤᱥᱚᱢ ᱨᱤᱱᱤᱡ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱫᱤᱫᱤ ᱛᱤᱠᱤᱱ ᱟᱵᱚ ᱛᱮᱦᱮᱧ ᱵᱟᱫᱟᱢ ᱯᱟᱦᱟᱲ ᱨᱮ ᱱᱚᱣᱟ ᱴᱨᱮᱱ ᱫᱟᱹᱲ ᱦᱚᱪᱚ ᱞᱟᱹᱜᱤᱫ ᱥᱟᱨ ᱥᱟᱹᱜᱩᱱ ᱠᱟᱹᱢᱤ ᱦᱚᱨᱟ ᱠᱤᱱ ᱥᱟᱹᱛ ᱟᱠᱟᱫᱼᱟ᱾ ᱱᱚᱣᱟ ᱤᱫᱤ ᱨᱮ ᱟᱹᱵᱤᱱ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ ᱟᱨ ᱪᱮᱫ ᱞᱮᱠᱟ ᱟᱹᱵᱤᱱᱟᱜ ᱢᱚᱱᱮᱛᱮ ᱪᱮᱫ ᱵᱤᱱ ᱢᱮᱱᱮᱫᱼᱟ ᱟᱹᱵᱤᱱ ᱦᱚᱸ? ᱟᱹᱞᱤᱧ ᱞᱤᱧ ᱩᱭᱦᱟᱹᱨᱟ, ᱱᱩᱱᱟᱹᱜ ᱦᱤᱱᱢᱟᱱ ᱡᱟᱹᱛᱤ, ᱱᱩᱱᱟᱹᱜ ᱞᱟᱪᱟᱨ ᱱᱤᱫᱷᱟᱹᱱ ᱦᱚᱲ ᱛᱮᱦᱮᱧ ᱟᱠᱚ ᱠᱩᱨᱥᱤ ᱨᱮ ᱫᱩᱲᱩᱵ ᱡᱚᱦᱚᱜ ᱡᱟᱹᱛᱤ ᱠᱮᱫᱟ ᱠᱚ, ᱚᱱᱟ ᱠᱟᱹᱴᱤᱡ ᱟᱹᱰᱤ ᱱᱟᱨᱪᱟᱨ ᱞᱤᱧ ᱵᱩᱡᱷᱟᱹᱣ ᱠᱮᱜᱼᱟ᱾ ᱟᱨ ᱟᱹᱞᱤᱧ ᱫᱚ ᱟᱹᱰᱤ ᱨᱟᱹᱥᱠᱟᱹ, ᱛᱤᱱᱟᱹᱜ ᱱᱩᱱᱟᱹᱜ ᱢᱟᱨᱟᱝ ᱯᱟᱣᱟᱨ ᱨᱮ ᱦᱮᱱᱟᱜ ᱠᱤᱱᱟ, ᱵᱷᱟᱨᱚᱛ ᱫᱤᱥᱚᱢ ᱨᱮᱭᱟᱜ ᱵᱩᱜᱤ ᱟᱨ ᱵᱟᱹᱲᱤᱡ ᱮ ᱠᱟᱹᱢᱤᱭᱟ ᱢᱮᱱᱛᱮ, ᱟᱨ ᱵᱷᱚᱸᱡᱽ ᱫᱤᱥᱚᱢ ᱟᱵᱚ ᱥᱟᱱᱛᱟᱲ ᱠᱚᱣᱟᱜ ᱢᱤᱫ ᱫᱤᱱ ᱦᱤᱞᱳᱜ ᱡᱟᱦᱟᱱᱟᱜ ᱵᱟᱝ ᱡᱟᱦᱟᱱᱟᱜ ᱮ ᱠᱟᱹᱢᱤᱭᱟᱵᱚᱱ ᱜᱮᱭᱟ ᱢᱮᱱᱛᱮ ᱟᱹᱞᱤᱧᱟᱜ ᱟᱥᱟ᱾ ᱟᱨ ᱟᱹᱞᱤᱧ ᱫᱚ ᱟᱹᱰᱤ ᱨᱟᱹᱥᱠᱟᱹ, ᱟᱹᱰᱤ ᱠᱩᱥᱤ᱾ ᱨᱟᱢᱪᱚᱸᱫᱽᱨᱚ ᱢᱟᱨᱰᱤ᱾ ᱟᱪᱪᱷᱟ ᱜᱚᱢᱠᱮ᱾ ᱡᱟᱹᱱᱩᱢ ᱜᱷᱩᱴᱩ ᱟᱹᱛᱩ ᱫᱚ ᱱᱟᱦᱟᱜ᱾ ᱟᱪᱪᱷᱟ ᱜᱚᱢᱠᱮ, ᱛᱮᱦᱮᱧ ᱱᱟᱜ ᱟᱵᱚ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱫᱤᱫᱤ ᱛᱤᱠᱤᱱ ᱛᱮᱦᱮᱧ ᱟᱵᱚ ᱵᱟᱫᱟᱢ ᱯᱟᱦᱟᱲ ᱠᱷᱚᱱᱟᱜ ᱯᱮᱭᱟ ᱴᱨᱮᱱ ᱫᱟᱹᱲ ᱦᱚᱪᱚ ᱨᱮᱱᱟᱜ ᱥᱟᱨ ᱥᱟᱹᱜᱩᱱ ᱠᱤᱱ ᱠᱟᱹᱢᱤ ᱦᱚᱨᱟ ᱠᱮᱜᱼᱟ, ᱱᱚᱣᱟ ᱤᱫᱤ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱨ ᱱᱚᱣᱟ ᱡᱟᱹᱱᱩᱢ ᱜᱷᱩᱴᱩ ᱮᱨᱤᱭᱟ, ᱵᱟᱫᱟᱢ ᱯᱟᱦᱟᱲ ᱮᱨᱤᱭᱟ, ᱟᱨ ᱵᱟᱝᱢᱟ ᱱᱚᱣᱟ ᱨᱟᱭᱨᱚᱝᱯᱩᱨ ᱵᱟᱵᱚᱱ ᱜᱷᱟᱹᱴᱤ ᱮᱨᱤᱭᱟ, ᱟᱨ ᱵᱟᱝᱠᱷᱟᱱ ᱵᱷᱚᱸᱡᱽ ᱫᱤᱥᱚᱢ, ᱢᱮᱱᱠᱷᱟᱱ ᱱᱚᱣᱟ ᱮᱨᱤᱭᱟ ᱨᱮᱱᱟᱜ ᱟᱨ ᱵᱟᱝᱠᱷᱟᱱ ᱥᱟᱨᱟ ᱵᱷᱟᱨᱚᱛ ᱵᱚᱨᱥᱚ ᱨᱮᱱᱟᱝ ᱤᱫᱤ ᱠᱟᱛᱮ ᱟᱹᱵᱤᱱ ᱪᱮᱫ ᱵᱤᱱ ᱞᱟᱹᱭᱮᱫᱼᱟ? ᱡᱟᱭᱦᱳᱠ, ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱱᱚᱣᱟ ᱟᱵᱚ ᱵᱷᱚᱸᱡᱽ ᱫᱤᱥᱚᱢ ᱨᱮ ᱛᱮᱦᱮᱧ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱ ᱱᱚᱣᱟ ᱵᱟᱫᱟᱢ ᱯᱟᱦᱟᱲ ᱠᱷᱚᱱ ᱨᱟᱩᱨᱠᱮᱞᱟ, ᱵᱟᱫᱟᱢ ᱯᱟᱦᱟᱲ ᱠᱷᱚᱱ ᱠᱳᱞᱠᱟᱛᱟ, ᱡᱟᱭᱦᱳᱠ, ᱱᱚᱣᱟ ᱜᱟᱹᱰᱤ ᱠᱤᱱ ᱪᱟᱹᱞᱩ ᱫᱟᱹᱲ ᱦᱚᱪᱚ ᱠᱮᱜᱼᱟ᱾ ᱡᱟᱭᱦᱳᱠ, ᱟᱹᱰᱤ ᱠᱩᱥᱤ ᱱᱚᱣᱟ ᱥᱟᱭᱯᱩᱨ ᱥᱮᱫ ᱨᱮᱱ ᱟᱨ ᱵᱟᱝ ᱟᱹᱛᱩ ᱫᱤᱥᱚᱢ ᱠᱚᱨᱮᱱ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱹᱠᱤᱱᱟᱜ ᱧᱩᱛᱩᱢ ᱛᱮ ᱛᱮᱦᱮᱧ ᱧᱤᱫᱟᱹ ᱜᱚᱴᱟ ᱧᱤᱫᱟᱹ ᱞᱟᱜᱽᱬᱮ ᱞᱮ ᱮᱱᱮᱡ ᱟᱠᱟᱫᱼᱟ, ᱯᱞᱟᱥ ᱛᱩᱢᱫᱟᱜ ᱴᱟᱢᱟᱠ ᱠᱚᱞᱮ ᱥᱮᱴᱮᱨ ᱟᱠᱟᱫ ᱱᱚᱰᱮ ᱩᱱᱠᱤᱱ ᱫᱟᱨᱟᱢ ᱫᱟᱜ ᱞᱟᱹᱜᱤᱫ ᱛᱮ᱾ ᱟᱨ ᱟᱹᱰᱤ ᱱᱟᱯᱟᱭ, ᱟᱹᱰᱤ ᱠᱩᱥᱤ ᱞᱮ ᱵᱩᱡᱷᱟᱹᱣᱮᱫᱼᱟ᱾ ᱱᱚᱣᱟ ᱯᱞᱟᱴᱯᱷᱚᱨᱢ ᱨᱮ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ ᱞᱮ ᱛᱤᱸᱜᱩ ᱟᱠᱟᱱᱟ ᱩᱱᱠᱤᱱ ᱫᱟᱨᱟᱢ ᱫᱟᱜ ᱞᱟᱹᱜᱤᱫ ᱛᱮ, ᱟᱨ ᱠᱷᱩᱵ ᱨᱟᱹᱥᱠᱟᱹ ᱞᱮ ᱵᱩᱡᱷᱟᱹᱣᱮᱫᱼᱟ᱾ ᱦᱤᱡᱩᱜ ᱠᱟᱱ ᱫᱤᱱ ᱨᱮ ᱱᱚᱣᱟ ᱴᱨᱮᱱ ᱪᱟᱹᱞᱩᱭᱮᱱ ᱯᱚᱨᱮ ᱟᱵᱚ ᱱᱚᱣᱟ ᱮᱨᱤᱭᱟ ᱨᱮᱱᱟᱝ ᱛᱤᱱᱟᱹᱜ ᱰᱮᱵᱷᱞᱚᱯ ᱦᱩᱭᱩᱜᱼᱟ ᱢᱮᱱᱛᱮ ᱵᱤᱱ ᱩᱭᱦᱟᱹᱨᱮᱜᱼᱟ? ᱦᱚᱸ, ᱟᱹᱰᱤᱜᱟᱱ ᱰᱮᱵᱷᱞᱚᱯ ᱦᱩᱭᱩᱜᱼᱟ᱾ ᱡᱟᱦᱟᱸ ᱟᱹᱛᱩ ᱫᱤᱥᱚᱢ ᱨᱤᱱ ᱱᱚᱣᱟ ᱠᱚᱨᱮ ᱠᱤᱨᱤᱧ ᱟᱹᱠᱷᱨᱤᱧ ᱟᱨ ᱵᱟᱝᱢᱟ ᱟᱹᱰᱤ ᱨᱚᱠᱚᱢ ᱨᱮᱸᱜᱮᱡ ᱦᱚᱲ ᱠᱚ ᱢᱮᱱᱟᱜ ᱠᱚᱣᱟ, ᱟᱨᱦᱚᱸ ᱚᱱᱟ ᱥᱟᱶᱛᱮ ᱟᱨ ᱚᱱᱟ ᱩᱠᱟᱹᱢ ᱵᱩᱨᱩ ᱠᱚ ᱡᱩᱫᱤ ᱠᱷᱟᱫᱟᱱ ᱠᱟᱹᱢᱤ ᱠᱚ ᱪᱟᱹᱞᱩ ᱞᱮᱱᱠᱷᱟᱱ, ᱛᱟᱨᱯᱚᱨᱮ ᱱᱚᱣᱟ ᱵᱟᱫᱟᱢ ᱯᱟᱦᱟᱲ ᱠᱷᱚᱱ ᱦᱟᱱᱟ ᱠᱚᱨᱚᱧᱡᱤᱭᱟᱹ ᱯᱟᱥᱴᱟ ᱥᱮᱫ ᱠᱷᱚᱱ ᱡᱩᱫᱤ ᱛᱟᱯᱟᱵ ᱞᱮᱱᱠᱷᱟᱱ ᱠᱚᱨᱚᱧᱡᱤᱭᱟᱹ ᱠᱮᱣᱡᱷᱚᱨ, ᱮᱱᱠᱷᱟᱱ ᱟᱹᱰᱤᱜᱟᱱ ᱟᱨᱦᱚᱸ ᱱᱚᱝᱠᱟ ᱜᱮ ᱨᱮᱸᱜᱮᱡ ᱚᱨᱮᱡ ᱠᱚᱠᱚ ᱩᱯᱠᱟᱹᱨᱚᱜᱼᱟ ᱠᱟᱨᱵᱟᱨ ᱤᱫᱤ ᱠᱟᱛᱮᱫ᱾ ᱟᱫᱚ ᱱᱚᱣᱟ ᱜᱮ ᱢᱚᱦᱟᱢᱩᱦᱤᱢ ᱴᱷᱮᱱ ᱟᱞᱮᱭᱟᱜ ᱟᱨᱫᱟᱥ ᱛᱟᱦᱮᱱ ᱠᱟᱱᱟ, ᱡᱮᱢᱚᱱ ᱟᱜᱟᱢᱤ ᱫᱤᱱ ᱨᱮ ᱟᱹᱰᱤ ᱞᱚᱜᱚᱱ ᱥᱚᱝᱡᱳᱜᱽ ᱜᱮ ᱠᱚᱨᱟᱣ ᱢᱟᱭ ᱟᱨ ᱟᱞᱮ ᱠᱚ ᱟᱹᱰᱤ ᱨᱟᱹᱥᱠᱟᱹ ᱞᱮ ᱵᱩᱡᱷᱟᱹᱣᱟ᱾ ᱟᱹᱞᱤᱧᱟᱜ ᱧᱩᱛᱩᱢ ᱫᱚ ᱥᱩᱫᱚᱨᱥᱚᱱ ᱴᱩᱰᱩ, ᱟᱹᱛᱩ ᱥᱩᱞᱟᱹᱭᱯᱟᱲ᱾ ᱟᱪᱪᱷᱟ ᱜᱚᱢᱠᱮ, ᱛᱮᱦᱮᱧ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ ᱟᱵᱚ ᱨᱟᱥᱴᱨᱚᱯᱚᱛᱤ ᱫᱤᱫᱤ ᱛᱤᱠᱤᱱᱟᱜ ᱡᱟᱦᱟᱸ ᱯᱮᱭᱟ ᱴᱨᱮᱱ ᱫᱟᱹᱲ ᱦᱚᱪᱚ ᱨᱮᱱᱟᱜ ᱠᱤᱱ ᱥᱟᱨ ᱥᱟᱹᱜᱩᱱ ᱠᱮᱜᱼᱟ, ᱛᱚ ᱱᱚᱣᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱟ? ᱨᱟᱹᱥᱠᱟᱹ ᱢᱟ ᱵᱟᱹᱞᱤᱧ ᱚᱴᱠᱟᱣ ᱫᱟᱲᱮᱭᱟᱜ ᱠᱟᱱᱟ, ᱡᱮᱦᱮᱛᱩ ᱱᱚᱣᱟ ᱴᱨᱮᱱ ᱩᱱᱟᱹᱜ ᱥᱮᱫᱟᱭ ᱠᱷᱚᱱ ᱚᱯᱮᱠᱠᱷᱟ ᱨᱮᱞᱮ ᱛᱟᱦᱮᱸ ᱞᱮᱱᱟ, ᱧᱟᱢ ᱟᱠᱟᱫ ᱞᱮ, ᱚᱱᱟ ᱦᱚᱸ ᱨᱟᱹᱥᱠᱟᱹ ᱜᱮ᱾ ᱟᱨ ᱡᱚᱛᱚ ᱜᱮ ᱨᱟᱹᱥᱠᱟᱹ ᱠᱟᱛᱮ ᱱᱤᱛᱚᱝ ᱱᱚᱰᱮ ᱵᱚᱱ, ᱩᱱᱠᱤᱱ ᱵᱚᱱ ᱛᱟᱺᱜᱤ ᱛᱟᱲᱟᱜ ᱟᱠᱟᱫ ᱠᱤᱱᱟ᱾ ᱨᱟᱥᱴᱨᱚᱯᱚᱛᱤ ᱟᱵᱚ ᱵᱷᱟᱨᱚᱛ ᱫᱤᱥᱚᱢ ᱞᱟᱹᱜᱤᱫ ᱛᱤᱱᱟᱹᱜ ᱵᱮᱥ ᱠᱤᱱ ᱠᱟᱹᱢᱤᱭᱮᱫᱼᱟ ᱢᱮᱱᱛᱮ ᱟᱹᱵᱤᱱ ᱵᱤᱱ ᱩᱭᱦᱟᱹᱨᱮᱫᱼᱟ? ᱦᱚᱸ, ᱜᱚᱴᱟ ᱯᱟᱲᱟ, ᱢᱟᱱᱮ, ᱟᱵᱚ ᱵᱷᱟᱨᱚᱛ ᱡᱟᱠᱟᱛ ᱵᱟᱠᱷᱨᱟ ᱜᱮ ᱵᱮᱥ ᱜᱮᱠᱤᱱ ᱠᱟᱹᱢᱤᱭᱮᱫᱼᱟ᱾ ᱡᱟᱦᱟᱸ ᱠᱚᱨᱮ ᱟᱵᱚᱨᱮᱱ ᱦᱚᱲ ᱦᱚᱸ ᱩᱛᱱᱟᱹᱣ ᱵᱟᱠᱷᱨᱟ ᱦᱚᱞᱟ ᱢᱟᱦᱱᱫᱮᱨ ᱡᱟᱦᱟᱸ ᱞᱮᱠᱟ ᱵᱟᱨᱤᱯᱚᱫᱟ ᱨᱮ ᱨᱟᱭᱴᱟᱨ ᱠᱚᱱᱯᱷᱟᱨᱮᱱᱥ ᱦᱩᱭᱱᱟ, ᱚᱸᱰᱮ ᱦᱚᱸᱠᱤᱱ ᱩᱰᱷᱟᱹᱣ ᱥᱟᱹᱜᱩᱱ ᱠᱮᱫ ᱡᱚᱦᱚᱜ ᱟᱹᱰᱤ ᱞᱮᱠᱟᱱᱟᱜ ᱠᱟᱛᱷᱟ ᱠᱤᱱ ᱨᱚᱲ ᱠᱮᱜᱼᱟ᱾ ᱮᱵᱚᱝ ᱱᱚᱣᱟ ᱡᱟᱦᱟᱸ ᱱᱟᱦᱟᱜ ᱱᱚᱣᱟ ᱴᱨᱮᱱ ᱜᱚᱛᱟ ᱜᱚᱛᱚᱭᱮᱱᱟ ᱵᱟᱝ ᱪᱟᱹᱞᱩᱭᱮᱱᱟ, ᱚᱱᱟ ᱛᱮᱦᱚᱸ ᱠᱤᱪᱷᱩ ᱦᱚᱲ ᱚᱱᱟ ᱨᱮᱭᱟᱜ, ᱢᱟᱱᱮ, ᱡᱟᱦᱟᱸ ᱢᱟᱫᱽᱫᱷᱚᱢ ᱛᱮᱜᱮ ᱠᱤᱪᱷᱩ ᱨᱳᱡᱽᱜᱟᱨ ᱨᱮᱭᱟᱜ ᱯᱚᱱᱛᱷᱟ ᱦᱩᱭ ᱫᱟᱲᱮᱭᱟᱜᱼᱟ, ᱚᱱᱟ ᱢᱮᱱᱛᱮ ᱟᱹᱞᱤᱧ ᱟᱹᱰᱤ ᱞᱤᱧ ᱪᱤᱱᱛᱟᱹᱭᱮᱫᱼᱟ᱾ ᱟᱹᱵᱤᱱ ᱚᱱᱛᱚᱨ ᱢᱚᱱᱮ ᱛᱮ ᱛᱤᱱᱟᱹᱜ ᱪᱮᱫ ᱞᱮᱠᱟ ᱵᱤᱱ ᱥᱟᱨᱦᱟᱣ ᱠᱤᱱᱟ ᱫᱤᱫᱤ ᱛᱟᱹᱠᱤᱱ? ᱟᱹᱞᱤᱧ ᱚᱱᱛᱚᱨ ᱢᱚᱱᱮ ᱛᱮ ᱱᱚᱝᱠᱟ ᱞᱤᱧ ᱥᱟᱨᱦᱟᱣ ᱠᱤᱱᱟ ᱡᱮ ᱥᱟᱨᱦᱟᱣ ᱨᱮᱭᱟᱜ ᱢᱟ ᱚᱱᱠᱟ ᱢᱟ ᱪᱮᱫ ᱦᱚᱸ ᱵᱟᱹᱞᱤᱧ ᱤᱭᱟᱹ ᱫᱟᱲᱮᱭᱟᱜ ᱠᱟᱱᱟ, ᱛᱟᱦᱚᱞᱮ ᱨᱮᱦᱚᱸ ᱞᱤᱧ ᱥᱟᱨᱦᱟᱣ ᱠᱤᱱ ᱜᱮᱭᱟ ᱟᱹᱞᱤᱧᱟᱜ ᱡᱤᱣᱤ ᱤᱭᱟᱹ ᱫᱷᱟᱹᱵᱤᱡ, ᱨᱟᱹᱥᱠᱟᱹᱜ ᱫᱷᱟᱹᱵᱤᱡ᱾ ᱟᱨ ᱟᱹᱠᱤᱱ ᱢᱟ ᱟᱹᱠᱤᱱᱟᱜ ᱟᱛᱢᱟ ᱵᱷᱤᱛᱨᱤ ᱢᱟ ᱵᱟᱹᱞᱤᱧ ᱪᱟᱞᱟᱣ ᱠᱟᱛᱮ ᱞᱤᱧ ᱥᱟᱨᱦᱟᱣ ᱫᱟᱲᱮᱭᱟᱠᱤᱱᱟ, ᱛᱚᱵᱮ ᱨᱮᱦᱚᱸ ᱢᱟᱱᱮ ᱢᱚᱱᱮ ᱡᱤᱣᱤ ᱛᱮᱜᱮ ᱞᱤᱧ ᱥᱟᱨᱦᱟᱣᱮᱫ ᱠᱤᱱᱟ, ᱚᱱᱟ ᱜᱮᱠᱤᱱ ᱧᱟᱢᱟ᱾ ᱦᱟᱸᱥᱫᱟᱜ ᱥᱩᱞᱟᱹᱭᱯᱟᱴ᱾ ᱟᱪᱪᱷᱟ ᱜᱚᱢᱠᱮ, ᱛᱮᱦᱮᱧᱟᱜ ᱫᱤᱱ ᱨᱮ ᱟᱹᱵᱤᱱ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱛᱮᱦᱮᱧ ᱡᱟᱦᱟᱱᱟᱜ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱫᱤᱫᱤ ᱛᱟᱹᱠᱤᱱ ᱡᱟᱦᱟᱸ ᱵᱟᱫᱟᱢ ᱯᱟᱦᱟᱲ ᱠᱷᱚᱱᱟᱜ ᱡᱟᱦᱟᱸ ᱯᱮᱭᱟ ᱴᱨᱮᱱ ᱠᱤᱱ ᱫᱟᱹᱲ ᱦᱚᱪᱚ ᱨᱮᱱᱟᱜ ᱠᱤᱱ ᱥᱟᱨ ᱥᱟᱹᱜᱩᱱ ᱠᱮᱜᱼᱟ, ᱱᱚᱣᱟ ᱤᱫᱤᱛᱮ ᱟᱹᱵᱤᱱ ᱪᱮᱫ ᱵᱤᱱ ᱞᱟᱹᱭᱮᱜᱼᱟ? ᱟᱹᱞᱤᱧ ᱡᱟᱦᱚ ᱱᱚᱣᱟ ᱢᱟ ᱟᱹᱰᱤ ᱢᱟᱨᱟᱝ ᱨᱟᱹᱥᱠᱟᱹ ᱨᱮᱭᱟᱜ ᱠᱟᱛᱷᱟ, ᱡᱟᱦᱚ ᱟᱵᱚ ᱠᱚᱣᱟᱜ ᱠᱩᱨᱩᱢᱩᱴᱩ ᱟᱨ ᱫᱤᱥᱚᱢ ᱦᱚᱲᱟᱜ ᱠᱩᱨᱩᱢᱩᱴᱩ ᱛᱮ ᱛᱮᱦᱮᱧ ᱟᱵᱚ ᱱᱚᱣᱟ ᱵᱷᱚᱸᱡᱽ ᱫᱤᱥᱚᱢ ᱨᱮ ᱢᱤᱫᱴᱤᱡ ᱠᱩᱲᱤ ᱜᱤᱫᱽᱨᱟᱹ, ᱠᱩᱲᱤ ᱠᱟᱱᱟᱭ, ᱥᱮᱬᱟ ᱨᱟᱥᱴᱨᱚ ᱢᱚᱦᱟᱢᱚᱦᱤᱢ ᱫᱨᱚᱯᱚᱫᱤ ᱢᱩᱨᱢᱩ ᱟᱵᱚ ᱡᱚᱛᱚ ᱠᱷᱚᱱ ᱥᱮᱬᱟ ᱯᱚᱫᱚ ᱯᱚᱫᱚᱵᱤ ᱨᱮ ᱛᱟᱦᱮᱸ ᱠᱟᱱᱟᱭ᱾ ᱱᱚᱣᱟ ᱠᱚ ᱨᱟᱹᱥᱠᱟᱹ ᱟᱨ ᱟᱵᱚ, ᱚᱱᱟ ᱦᱚᱸ ᱟᱵᱚ ᱟᱹᱫᱤᱵᱟᱹᱥᱤ ᱥᱟᱱᱛᱟᱲ, ᱚᱱᱟᱛᱮ ᱟᱹᱰᱤ ᱨᱟᱹᱥᱠᱟᱹ, ᱟᱹᱰᱤ ᱨᱟᱹᱥᱠᱟᱹ᱾ ᱨᱟᱹᱥᱠᱟᱹ ᱫᱚ ᱱᱚᱝᱠᱟ ᱨᱟᱹᱥᱠᱟᱹᱜ ᱠᱟᱱᱟ ᱫᱚ ᱨᱟᱹᱥᱠᱟᱹ ᱨᱮᱭᱟᱜ ᱥᱤᱢᱟᱹ ᱫᱚ ᱵᱟᱭ ᱞᱟᱹᱭᱚᱜᱚᱜᱼᱟ, ᱚᱱᱠᱟ ᱨᱟᱹᱥᱠᱟᱹ ᱞᱤᱧ ᱵᱩᱡᱷᱟᱹᱣᱮᱫᱼᱟ᱾ ᱛᱚ ᱟᱹᱞᱤᱧ ᱢᱟ ᱮᱱᱮᱡ ᱥᱮᱨᱮᱧ ᱨᱟᱹᱥᱠᱟᱹ ᱠᱚᱲᱟ ᱠᱟᱱᱟᱞᱤᱧ, ᱚᱱᱟ ᱥᱟᱶᱛᱮ ᱮᱱᱮᱡ ᱥᱮᱨᱮᱧ ᱠᱚᱲᱟ ᱠᱚ ᱥᱟᱞᱟᱜ ᱞᱤᱧ ᱢᱮᱥᱟ ᱜᱚᱫ ᱞᱮᱱᱟ᱾ ᱱᱤᱛᱚᱜ ᱜᱮ ᱱᱚᱰᱮ ᱟᱨᱦᱚᱸ ᱱᱚᱰᱮ ᱦᱤᱡᱩᱜᱼᱟ, ᱱᱚᱰᱮ ᱞᱤᱧ ᱫᱟᱹᱲ ᱦᱮᱡ ᱟᱠᱟᱱᱟ ᱧᱮᱯᱮᱞᱚᱜ ᱞᱟᱹᱜᱤᱫ ᱨᱟᱹᱥᱠᱟᱹ ᱛᱮ᱾ ᱪᱮᱫ ᱞᱮᱠᱟᱨᱮ ᱟᱨᱦᱚᱸ ᱟᱡ ᱥᱟᱞᱟᱜ ᱢᱤᱫ ᱵᱟᱨ ᱯᱚᱫ ᱞᱤᱧ ᱜᱟᱯᱟᱞᱢᱟᱨᱟᱣ, ᱚᱱᱟ ᱟᱨᱦᱚᱸ ᱞᱤᱧ ᱠᱩᱠᱢᱩ ᱞᱤᱧ ᱫᱚᱦᱚᱭᱮᱫᱼᱟ᱾ ᱫᱤᱫᱤ ᱛᱤᱠᱤᱱ ᱢᱟ ᱱᱟᱦᱟᱜ ᱜᱚᱵᱷᱢᱮᱱᱴ ᱟᱜ, ᱤᱱᱰᱤᱭᱟ ᱥᱚᱨᱠᱟᱨᱟᱜ ᱡᱟᱦᱟᱱᱟᱜ ᱯᱨᱚᱴᱳᱠᱚᱞ ᱵᱷᱤᱛᱨᱤ ᱨᱮᱜᱮ ᱠᱤᱱ ᱛᱟᱦᱮᱱᱟ, ᱩᱱᱠᱤᱱ ᱥᱟᱞᱟᱜ ᱢᱟ ᱱᱟᱦᱟᱜ ᱨᱚᱯᱚᱲ ᱢᱟ ᱵᱟᱵᱚ ᱨᱚᱯᱚᱲ ᱫᱟᱲᱮᱭᱟᱜᱼᱟ᱾ ᱮᱱ ᱨᱮᱦᱚᱸ ᱥᱟᱺᱜᱤᱧ ᱨᱚᱯᱚᱲ ᱞᱮᱠᱟᱛᱮ ᱱᱚᱝᱠᱟ ᱥᱳᱥᱟᱞ ᱢᱤᱰᱤᱭᱟ ᱪᱮᱛᱟᱱ ᱛᱮ ᱟᱹᱵᱤᱱ ᱫᱤᱫᱤ ᱛᱤᱠᱤᱱ ᱛᱤᱱᱟᱹᱜ ᱪᱮᱫ ᱞᱮᱠᱟᱱ ᱠᱟᱛᱷᱟ ᱵᱤᱱ ᱞᱟᱹᱭ ᱟᱹᱠᱤᱱᱟ? ᱦᱚᱸ, ᱟᱹᱞᱤᱧ ᱫᱚᱞᱤᱧ ᱢᱟᱲᱟᱝ ᱠᱷᱚᱱ ᱦᱚᱸᱞᱤᱧ ᱪᱤᱱᱦᱟᱹᱯ ᱜᱮ ᱛᱟᱦᱮᱸᱫ᱾ ᱡᱩᱫᱤ ᱦᱩᱱᱟᱹᱝ ᱞᱤᱧ ᱥᱳᱥᱟᱞ ᱢᱤᱰᱤᱭᱟ ᱵᱟᱠᱷᱟᱱ ᱯᱷᱳᱱ ᱠᱚᱛᱮ ᱞᱤᱧ, ᱟᱹᱞᱤᱧᱟᱜ ᱯᱷᱳᱱ ᱠᱚ ᱨᱟᱠᱟᱵᱟ, ᱮᱱᱠᱷᱟᱱ ᱟᱹᱞᱤᱧᱟᱜ ᱢᱟᱨᱮᱱᱟᱜ ᱩᱯᱨᱩᱢ ᱞᱤᱧ ᱮᱢᱟᱭᱟ᱾ ᱟᱨ ᱮᱱᱠᱷᱟᱱ ᱟᱡ ᱦᱚᱸᱭ ᱴᱷᱤᱠᱟᱹᱭᱟ, ᱡᱟᱦᱚ ᱤᱧ ᱥᱮᱫᱟᱭ ᱥᱩᱞᱟᱹᱭᱯᱟᱴ ᱤᱧ ᱪᱟᱞᱟᱣ ᱞᱮᱱᱟ ᱤᱞᱮᱠᱥᱚᱱ ᱡᱚᱦᱚᱜ ᱠᱚᱨᱮ, ᱩᱱᱠᱤᱱ ᱟᱹᱰᱤ ᱡᱳᱨ ᱠᱤᱱ ᱜᱚᱲᱚᱣᱟᱫᱤᱧ ᱛᱟᱦᱮᱸᱫ, ᱱᱚᱣᱟ ᱫᱚ ᱥᱟᱹᱨᱤᱜᱮ᱾ ᱟᱨ ᱡᱟᱦᱚ ᱚᱱᱟ ᱢᱟ ᱥᱮᱫᱟᱭᱟᱜ ᱠᱟᱛᱷᱟ ᱢᱟ ᱯᱟᱞᱮᱱ ᱩᱭᱦᱟᱹᱨ ᱜᱮᱭᱟ ᱠᱤᱱ ᱟᱹᱠᱤᱱ ᱦᱚᱸ᱾ ᱛᱚ ᱟᱹᱞᱤᱧ ᱞᱤᱧ ᱨᱟᱹᱥᱠᱟᱹᱜ ᱠᱟᱱᱟ, ᱱᱚᱝᱠᱟᱛᱮ ᱟᱵᱚ ᱵᱟᱫᱟᱢ ᱯᱟᱦᱟᱲ ᱠᱷᱚᱱ ᱨᱮᱞ ᱫᱟᱹᱲ ᱦᱚᱪᱚᱭᱮᱫᱼᱟ, ᱡᱟᱦᱟᱸ ᱠᱚ ᱠᱳᱞᱠᱟᱛᱟ ᱵᱚ ᱥᱮᱱ ᱫᱟᱲᱮᱭᱟᱜ ᱠᱟᱱᱟ, ᱟᱨ ᱯᱮᱭᱟ ᱯᱮᱭᱟ ᱴᱨᱮᱱ ᱦᱟᱸᱜ᱾ ᱚᱱᱟ ᱫᱚ ᱱᱩᱭ ᱟᱵᱚ ᱫᱨᱚᱯᱚᱫᱤ ᱢᱩᱨᱢᱩ ᱱᱚᱝᱠᱟᱞᱤᱧ ᱥᱟᱨᱦᱟᱜ ᱠᱟᱱᱟ, ᱱᱚᱣᱟ ᱮᱞᱟᱠᱟ ᱨᱮᱭᱟᱜ ᱟᱹᱰᱤᱜᱟᱱ ᱰᱮᱵᱷᱞᱚᱯ ᱦᱩᱭᱩᱜᱼᱟ᱾ ᱚᱱᱟ ᱥᱟᱶᱛᱮ ᱟᱵᱚ ᱠᱩᱞᱰᱤᱦᱟᱹ ᱢᱟ ᱦᱩᱰᱤᱧ ᱴᱮᱥᱚᱱ ᱠᱟᱱᱟ, ᱱᱚᱣᱟ ᱠᱩᱞᱰᱤᱦᱟᱹ ᱴᱮᱥᱚᱱ ᱨᱮᱦᱚᱸ ᱚᱱᱟ ᱜᱟᱹᱰᱤ ᱛᱤᱸᱜᱩᱱ ᱢᱟᱭ, ᱱᱚᱣᱟ ᱠᱚᱨᱮᱱ ᱦᱚᱲ ᱦᱚᱸ ᱦᱤᱡᱩᱜ ᱥᱮᱱᱚᱜ ᱞᱟᱹᱜᱤᱫ ᱠᱚ ᱡᱚᱛᱚ ᱠᱚ ᱥᱩᱵᱤᱫᱷᱟᱜᱼᱟ᱾ ᱛᱟᱨᱯᱚᱨᱮ ᱱᱚᱣᱟ, ᱚᱱᱟᱞᱤᱧ ᱱᱮᱦᱚᱨᱚᱜᱼᱟ, ᱱᱚᱣᱟ ᱠᱩᱞᱰᱤᱦᱟᱹ ᱨᱮᱭᱟᱜ ᱴᱮᱥᱚᱱ ᱚᱲᱟᱜ ᱠᱚ ᱱᱟᱯᱟᱭ ᱱᱟᱯᱟᱭ ᱛᱮ ᱵᱮᱱᱟᱜ ᱢᱟ, ᱦᱚᱲ ᱠᱚ ᱛᱟᱦᱮᱱ ᱞᱟᱹᱜᱤᱫ ᱪᱮᱦᱨᱟ ᱪᱮᱦᱨᱟ ᱵᱮᱱᱟᱜ ᱢᱟ, ᱚᱱᱠᱟ ᱟᱵᱚᱣᱟᱜ ᱫᱚ ᱱᱤᱭᱟᱹ ᱫᱷᱟᱣ ᱨᱮᱜᱮ ᱛᱟᱠᱚ ᱱᱟ ᱢᱟᱰᱟᱢ ᱛᱟᱹᱠᱤᱱ ᱡᱮᱛᱮ ᱵᱮᱲᱟ ᱢᱮᱱᱟᱜ ᱠᱤᱱᱟ᱾ ᱥᱮ ᱪᱮᱫ ᱵᱤᱱ ᱢᱮᱱᱮᱫᱼᱟ? ᱚᱱᱟ ᱢᱟ ᱟᱹᱰᱤ ᱱᱟᱯᱟᱭ ᱠᱟᱱ ᱜᱮᱭᱟ᱾ ᱢᱟᱰᱟᱢ ᱛᱤᱠᱤᱱ ᱡᱟᱦᱟᱸ ᱛᱤᱱᱟᱹᱜ ᱜᱮ ᱟᱵᱚᱨᱮᱱ ᱚᱯᱷᱤᱥ ᱞᱮᱵᱮᱞ ᱨᱮ ᱢᱮᱱᱟᱜ ᱠᱚᱣᱟ, ᱟᱵᱚ ᱱᱟᱦᱟᱜ ᱠᱚ ᱠᱟᱹᱢᱤ ᱠᱟᱱᱟ, ᱚᱯᱷᱤᱥ ᱞᱮᱵᱮᱞ ᱨᱮᱱ ᱟᱵᱚᱨᱮᱱ ᱚᱯᱷᱤᱥᱚᱨ ᱠᱚ ᱡᱟᱦᱟᱸ ᱛᱤᱱᱟᱹᱜ ᱢᱮᱱᱟᱜ ᱠᱚᱣᱟ ᱟᱹᱫᱤᱵᱟᱹᱥᱤ ᱠᱚ, ᱩᱱᱠᱩ ᱠᱚᱦᱚᱸ ᱱᱚᱣᱟ ᱤᱫᱤ ᱠᱟᱛᱮᱫ ᱠᱚ ᱜᱟᱞᱢᱟᱨᱟᱜ ᱢᱟ ᱢᱟᱰᱟᱢ ᱛᱤᱠᱤᱱ ᱥᱟᱞᱟᱜ᱾ ᱟᱵᱚ ᱢᱟ ᱱᱟᱦᱟᱜ ᱰᱟᱭᱨᱮᱠᱴ ᱢᱟᱰᱟᱢ ᱛᱤᱠᱤᱱ ᱥᱟᱞᱟᱜ ᱢᱟ ᱵᱟᱵᱚ ᱜᱟᱞᱢᱟᱨᱟᱜᱼᱟ᱾ ᱚᱱᱟ ᱥᱟᱶᱛᱮ ᱟᱹᱞᱤᱧ ᱫᱚ ᱟᱹᱵᱤᱱ ᱥᱟᱞᱟᱜ ᱜᱟᱞᱢᱟᱨᱟᱣ ᱨᱮ ᱱᱚᱣᱟ ᱞᱤᱧ ᱟᱹᱜᱩᱭᱮᱫᱼᱟ ᱡᱮ ᱵᱟᱝ, ᱢᱟᱰᱟᱢ ᱦᱩᱱᱟᱹᱝ ᱪᱮᱫ ᱞᱮᱠᱟᱛᱮ ᱟᱵᱚᱣᱟᱜ ᱚᱞ ᱪᱤᱠᱤ ᱩᱛᱱᱟᱹᱣ ᱞᱟᱹᱜᱤᱫ, ᱚᱞ ᱪᱤᱠᱤ ᱛᱮ ᱥᱠᱩᱞ ᱠᱚᱨᱮ ᱚᱞ ᱦᱚᱪᱚ ᱞᱟᱹᱜᱤᱫ, ᱟᱨ ᱵᱟᱝᱠᱷᱟᱱ ᱴᱨᱮᱱ ᱠᱚᱨᱮ ᱚᱞᱚᱜ ᱢᱟ, ᱱᱚᱣᱟ ᱴᱨᱮᱱ ᱠᱚᱨᱮ, ᱚᱱᱟ ᱤᱫᱤ ᱠᱟᱛᱮ ᱦᱩᱱᱟᱹᱝ ᱱᱟᱥᱮᱱᱟᱜ ᱠᱤᱱ ᱫᱷᱮᱭᱟᱱ ᱧᱚᱜᱟᱜ ᱠᱷᱟᱱ ᱫᱚ ᱟᱹᱞᱤᱧᱟᱜ ᱩᱭᱦᱟᱹᱨ ᱛᱮ ᱱᱟᱯᱟᱭᱚᱜᱼᱟ ᱦᱩᱱᱟᱹᱝ᱾ ᱟᱫᱚ ᱚᱱᱟ ᱟᱵᱚ ᱚᱠᱟ ᱞᱮᱠᱟᱛᱮ ᱡᱚᱛᱚ ᱦᱚᱲ ᱛᱮᱜᱮ ᱚᱠᱟ ᱥᱤᱥᱴᱮᱢ ᱛᱮᱵᱚ ᱠᱚᱨᱟᱣ ᱦᱚᱪᱚᱭᱟ ᱟᱵᱚ, ᱚᱱᱟ ᱜᱮ ᱱᱟᱦᱟᱜ ᱱᱟᱥᱮᱱᱟᱜ ᱰᱤᱥᱠᱟᱥ ᱢᱚᱱᱮ ᱨᱮ, ᱟᱹᱞᱤᱧᱟᱜ ᱢᱚᱱᱮ ᱨᱮ ᱦᱤᱫᱤᱡ ᱦᱤᱡᱩᱜ ᱠᱟᱱᱟ, ᱪᱮᱫ ᱪᱮᱠᱟ ᱦᱩᱭᱩᱜᱼᱟ, ᱪᱮᱫ ᱞᱮᱠᱟᱛᱮ ᱟᱵᱚ ᱮᱨᱤᱭᱟ ᱠᱷᱚᱱᱟᱜ ᱡᱟᱦᱟᱸ ᱴᱨᱮᱱ ᱪᱟᱞᱟᱜᱼᱟ ᱚᱱᱟ ᱫᱚ ᱚᱞ ᱪᱤᱠᱤ ᱛᱮᱜᱮ ᱚᱞᱚᱜ ᱢᱟ ᱵᱩᱜᱤ ᱠᱚᱨᱮ᱾ ᱟᱹᱵᱤᱱ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱟᱹᱰᱤ ᱱᱟᱯᱟᱭ ᱠᱩᱠᱞᱤ ᱵᱤᱱ ᱫᱚᱦᱚ ᱟᱠᱟᱫᱼᱟ᱾ ᱱᱚᱣᱟ ᱠᱩᱠᱞᱤ ᱱᱚᱣᱟ ᱜᱮ ᱟᱹᱞᱤᱧ ᱦᱚᱸᱞᱤᱧ ᱧᱟᱢ ᱠᱟᱱ ᱛᱟᱦᱮᱸᱫ᱾ ᱡᱟᱦᱳ, ᱟᱵᱚ ᱱᱩᱠᱤᱱ ᱢᱟᱰᱟᱢ ᱛᱟᱹᱠᱤᱱ, ᱟᱵᱚ ᱫᱨᱳᱯᱚᱫᱤ ᱢᱟᱰᱟᱢ ᱛᱟᱹᱠᱤᱱ ᱡᱚᱛᱚ ᱠᱷᱚᱱ ᱥᱮᱬᱟ ᱴᱷᱟᱶ ᱨᱮᱵᱚ ᱴᱷᱟᱶ ᱵᱚ ᱮᱢ ᱟᱠᱟᱫ ᱠᱤᱱᱟ᱾ ᱩᱱᱠᱤᱱ ᱡᱩᱫᱤ ᱟᱵᱚᱣᱟᱜ ᱡᱚᱛᱚ ᱠᱚᱜᱮ ᱜᱚᱲᱚ ᱥᱚᱯᱚᱦᱚᱫ ᱠᱟᱛᱮ ᱵᱚᱱ ᱱᱮᱦᱚᱨ ᱠᱤᱱᱟ, ᱱᱚᱣᱟ ᱵᱳᱭ ᱠᱚᱨᱮ ᱟᱵᱚ ᱥᱟᱱᱛᱟᱲ ᱪᱤᱠᱤᱛᱮ ᱚᱞᱚᱜ ᱢᱟ, ᱥᱟᱶᱛᱮ ᱟᱹᱛᱩ ᱫᱤᱥᱚᱢ ᱠᱚᱨᱮ ᱥᱟᱱᱛᱟᱲ ᱥᱠᱩᱞ ᱠᱚ ᱠᱷᱩᱞᱟᱹᱜ ᱢᱟ, ᱚᱱᱟ ᱠᱚ ᱡᱟᱹᱦᱤ ᱟᱹᱠᱤᱱ ᱪᱮᱛᱟᱱ ᱞᱮᱵᱮᱞ ᱠᱷᱚᱱ ᱡᱩᱫᱤ ᱱᱚᱝᱠᱟ ᱜᱮ ᱨᱚᱲ ᱠᱤᱱ ᱪᱟᱞᱟ, ᱚᱱᱟ ᱢᱤᱫ ᱫᱤᱱ ᱦᱤᱞᱳᱜ ᱦᱩᱭᱩᱜ ᱜᱮᱭᱟ᱾ ᱟᱹᱠᱤᱱ ᱦᱚᱸ ᱯᱟᱞᱮ ᱚᱱᱟ ᱠᱚ ᱫᱚᱠᱤᱱ ᱴᱷᱤᱠᱟᱹ ᱟᱠᱟᱫ ᱜᱮᱭᱟ᱾ ᱤᱱᱟᱹ ᱦᱤᱞᱳᱜ ᱟᱹᱠᱤᱱ ᱵᱟᱹᱨᱤᱯᱟᱫᱟ ᱨᱮ ᱡᱟᱦᱟᱸ ᱞᱮᱠᱟ ᱠᱤᱱ ᱢᱮᱱ ᱠᱮᱜᱼᱟ, ᱡᱟᱱᱟᱢ ᱟᱲᱟᱝ ᱠᱷᱚᱱ ᱫᱚ ᱟᱲᱟᱝ ᱵᱟᱝᱟ, ᱡᱟᱱᱟᱢ ᱟᱭᱳ ᱠᱷᱚᱱ ᱫᱚ ᱟᱭᱳ ᱫᱚ ᱵᱟᱝᱟ᱾ ᱚᱱᱟ ᱞᱮᱠᱟᱛᱮ ᱛᱮᱦᱮᱧ ᱟᱹᱞᱤᱧ ᱦᱚᱸᱞᱤᱧ ᱱᱤᱱᱟᱹᱜ ᱞᱤᱧ ᱱᱮᱦᱚᱨ ᱠᱤᱱᱟ, ᱪᱮ ᱡᱚᱛᱚ ᱦᱚᱲ ᱜᱮᱵᱚᱱ ᱱᱮᱦᱚᱨ ᱠᱤᱱᱟ, ᱟᱹᱠᱤᱱ ᱟᱵᱚ ᱱᱚᱣᱟ ᱥᱟᱱᱛᱟᱲ ᱪᱤᱠᱤᱛᱮ ᱵᱳᱭ ᱠᱚᱨᱮ ᱦᱚᱸ ᱚᱞᱚᱜ ᱢᱟ ᱟᱨ ᱟᱹᱛᱩ ᱫᱤᱥᱚᱢ ᱨᱮ ᱠᱚᱦᱚᱸ ᱚᱞᱚᱜ ᱦᱩᱭᱩᱜ ᱢᱟ᱾ ᱚᱱᱟ ᱟᱹᱠᱤᱱ ᱟᱵᱚ ᱠᱚ ᱨᱮᱞ ᱴᱮᱥᱚᱱ ᱠᱚᱨᱮ ᱦᱚᱸ ᱦᱩᱭᱩᱜ ᱢᱟ, ᱚᱱᱟ ᱟᱵᱚ ᱡᱚᱛᱚ ᱦᱚᱲ ᱵᱚᱱ ᱜᱚᱲᱚ ᱥᱚᱯᱚᱦᱚᱫ ᱛᱮᱵᱚ ᱩᱯᱨᱩᱢ ᱵᱚ ᱮᱢᱟ ᱠᱤᱱᱟ, ᱟᱨ ᱵᱟᱠᱷᱟᱱ ᱵᱚ ᱟᱨᱫᱟᱥ ᱵᱚ ᱮᱢᱟ ᱠᱤᱱᱟ᱾ ᱚᱱᱟ ᱥᱟᱶᱛᱮ ᱡᱟᱦᱟᱱᱟᱜ ᱟᱵᱚ ᱜᱩᱨᱩ ᱜᱚᱢᱠᱮ ᱡᱟᱦᱟᱸ ᱨᱮ ᱠᱷᱚᱫᱟ ᱚᱞᱪᱤᱠᱤ ᱚᱯᱮᱞ ᱞᱮᱫᱟᱭ ᱠᱟᱹᱯᱤ ᱵᱩᱨᱩ ᱨᱮ, ᱠᱟᱹᱯᱤ ᱵᱩᱨᱩ ᱨᱮ ᱛᱮᱦᱮᱧ ᱵᱤᱥᱮᱥᱚᱨ ᱴᱩᱰᱩ ᱦᱮᱡ ᱠᱟᱛᱮ ᱛᱮᱦᱮᱧ 10 ᱠᱳᱴᱤ ᱴᱟᱠᱟ ᱨᱮᱱᱟᱜ ᱡᱟᱦᱟᱸ ᱯᱨᱚᱡᱮᱠᱴ ᱮ ᱠᱚᱨᱟᱣ ᱦᱚᱴᱚ ᱟᱠᱟᱫ, ᱜᱩᱨᱩ ᱜᱚᱢᱠᱮ ᱫᱚ ᱵᱟᱭ ᱢᱮᱱ ᱞᱮᱫᱼᱟ ᱡᱮ ᱵᱟᱝᱜᱮ ᱠᱟᱹᱯᱤ ᱵᱩᱨᱩ ᱰᱮᱵᱷᱞᱚᱯᱤᱝᱚᱜ ᱢᱟ, ᱠᱟᱹᱯᱤ ᱵᱩᱨᱩ ᱢᱤᱫᱴᱟᱝ ᱜᱟᱨᱰᱮᱱᱚᱜ ᱢᱟ, ᱚᱱᱟ ᱡᱤᱱᱤᱥ ᱫᱚ ᱵᱟᱝ ᱠᱟᱱᱟ᱾ ᱥᱟᱹᱨᱤᱜᱮ ᱡᱩᱫᱤ ᱚᱞᱪᱤᱠᱤ ᱩᱛᱱᱟᱹᱣ ᱨᱮᱱᱟᱝ ᱟᱵᱚ ᱵᱚ ᱩᱭᱦᱟᱹᱨᱮᱜᱼᱟ, ᱚᱞᱪᱤᱠᱤ ᱩᱛᱱᱟᱹᱣ ᱦᱩᱭᱩᱜ ᱢᱟ, 10 ᱠᱳᱴᱤ ᱴᱟᱠᱟ ᱛᱮ ᱛᱮᱦᱮᱧ ᱟᱵᱚ ᱵᱞᱚᱠ ᱯᱨᱚᱛᱤ ᱢᱤᱢᱤᱫᱴᱟᱝ ᱚᱞᱪᱤᱠᱤ ᱥᱠᱩᱞ ᱵᱮᱨᱮᱫᱚᱜ ᱢᱟ ᱟᱨ ᱚᱞᱪᱤᱠᱤ ᱥᱟᱱᱛᱟᱲᱤ ᱢᱚᱰᱮᱞ ᱥᱠᱩᱞ ᱵᱮᱨᱮᱫᱚᱜ ᱢᱟ, ᱡᱟᱦᱟᱸ ᱪᱮ ᱚᱱᱟ ᱥᱟᱨᱴᱤᱯᱷᱤᱠᱮᱴ ᱫᱚ ᱦᱤᱡᱩᱜ ᱠᱟᱱ ᱫᱤᱱ ᱨᱮ ᱵᱷᱮᱞᱤᱰ ᱥᱟᱨᱴᱤᱯᱷᱤᱠᱮᱴ ᱦᱩᱭᱩᱜ ᱢᱟ᱾ ᱚᱱᱟ ᱥᱟᱨᱴᱤᱯᱷᱤᱠᱮᱴ ᱛᱮ ᱛᱮᱦᱮᱧ ᱟᱵᱚᱨᱮᱱ ᱜᱤᱫᱽᱨᱟᱹ ᱡᱟᱦᱟᱸ ᱨᱮ ᱚᱞᱚᱜ ᱥᱟᱱᱟ ᱠᱚᱣᱟ, ᱚᱠᱟ ᱠᱚᱞᱮᱡᱽ ᱨᱮ ᱚᱞᱚᱜ ᱥᱟᱱᱟ ᱠᱚᱣᱟ, ᱚᱱᱟ ᱠᱚᱞᱮᱡᱽ ᱨᱮᱜᱮ ᱠᱚ ᱚᱞ ᱫᱟᱲᱮᱭᱟᱜ ᱢᱟ᱾ ᱚᱱᱠᱟᱱ ᱟᱥᱲᱟ ᱠᱚ ᱡᱩᱫᱤ ᱚᱞᱪᱤᱠᱤ ᱟᱥᱲᱟ ᱢᱤᱢᱤᱫᱴᱟᱝ ᱵᱞᱚᱠ ᱨᱮ ᱵᱮᱱᱟᱜᱼᱟ, ᱤᱱᱟᱹ ᱠᱷᱟᱱ ᱫᱚ ᱦᱤᱡᱩᱜ ᱠᱟᱱ ᱫᱤᱱ ᱨᱮ ᱟᱵᱚ ᱟᱹᱫᱤᱵᱟᱹᱥᱤ ᱠᱚᱣᱟᱜ ᱟᱹᱰᱤᱜᱟᱱ ᱜᱮ ᱩᱛᱱᱟᱹᱣ ᱦᱩᱭᱩᱜᱼᱟ ᱢᱮᱱᱛᱮ ᱱᱚᱣᱟ ᱟᱹᱞᱤᱧ ᱟᱥᱟ ᱞᱤᱧ ᱫᱚᱦᱚᱭᱮᱫᱼᱟ᱾ ᱛᱚᱵᱮ ᱠᱷᱟᱱ ᱚᱱᱟ ᱯᱨᱚᱡᱮᱠᱴ ᱜᱩᱨᱩ ᱜᱚᱢᱠᱮ ᱵᱟᱭ ᱢᱮᱱ ᱟᱠᱟᱫᱼᱟ ᱡᱮ ᱵᱟᱝᱟ ᱤᱧᱟᱹᱜ ᱠᱟᱹᱯᱤ ᱵᱩᱨᱩ ᱨᱮ ᱜᱟᱨᱰᱮᱱ ᱦᱩᱭᱩᱜ ᱢᱟ ᱟᱨ ᱦᱮᱨᱤᱴᱮᱡᱽ ᱦᱩᱭᱩᱜ ᱢᱟ ᱟᱨ ᱵᱟᱝᱠᱷᱟᱱ ᱡᱟᱦᱟᱱᱟᱜ ᱦᱩᱭᱩᱜ ᱢᱟ, ᱚᱱᱠᱟᱱ ᱡᱤᱱᱤᱥ᱾ ᱱᱚᱣᱟ ᱠᱚ ᱡᱤᱱᱤᱥ ᱡᱩᱫᱤ ᱟᱵᱚ ᱱᱤᱛᱚᱜ ᱡᱟᱦᱟᱸ ᱢᱟᱰᱟᱢ ᱛᱤᱠᱤᱱ ᱢᱚᱦᱟᱢᱚᱦᱤ ᱫᱨᱚᱯᱚᱫᱤ ᱢᱩᱨᱢᱩ ᱜᱚᱢᱠᱮ ᱛᱤᱠᱤᱱ ᱢᱮᱱᱟᱜ ᱠᱤᱱᱟ ᱱᱟᱦᱟᱜ, ᱱᱩᱠᱤᱱ ᱡᱩᱫᱤ ᱚᱱᱟ ᱵᱚᱫᱚᱞ ᱛᱮ ᱡᱩᱫᱤ ᱟᱵᱚ ᱡᱟᱦᱟᱸ ᱜᱮ ᱵᱷᱚᱸᱡᱽ ᱫᱤᱥᱚᱢ ᱨᱮ ᱮᱴᱟᱜ ᱠᱚᱨᱮ ᱵᱟᱝ ᱦᱩᱭ ᱫᱟᱲᱮᱭᱟᱜ ᱨᱮᱦᱚᱸ, ᱵᱷᱚᱸᱡᱽ ᱫᱤᱥᱚᱢ ᱨᱮ, ᱡᱮᱦᱮᱛᱩ ᱵᱷᱚᱸᱡᱽ ᱫᱤᱥᱚᱢ ᱨᱮ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱴᱷᱟᱶ ᱠᱟᱱᱟ, ᱱᱚᱣᱟ ᱡᱟᱭᱜᱟ ᱨᱮ ᱡᱩᱫᱤ ᱵᱞᱚᱠ ᱯᱨᱚᱛᱤ ᱢᱤᱢᱤᱫᱴᱟᱝ ᱥᱟᱱᱛᱟᱲᱤ ᱢᱚᱰᱮᱞ ᱥᱠᱩᱞ ᱡᱩᱫᱤ ᱵᱮᱨᱮᱫᱚᱜᱼᱟ, ᱟᱹᱰᱤ ᱟᱹᱰᱤ ᱱᱟᱯᱟᱭ ᱦᱩᱭᱩᱜᱼᱟ᱾ ᱚᱞᱪᱤᱠᱤ ᱡᱚᱥ 2025 ᱡᱟᱦᱟᱸ ᱵᱚ ᱢᱮᱱᱟ ᱢᱤᱥᱚᱱ ᱚᱞᱪᱤᱠᱤ, ᱱᱚᱣᱟ ᱟᱹᱰᱤ ᱡᱳᱨᱥᱳᱨ ᱛᱮ ᱥᱟᱨ ᱥᱟᱹᱜᱩᱱᱚᱜᱼᱟ ᱢᱮᱱᱛᱮ ᱟᱹᱞᱤᱧ ᱟᱥᱟ ᱞᱤᱧ ᱫᱚᱦᱚᱭᱮᱫᱼᱟ᱾ ᱡᱟᱦᱟᱸ ᱜᱮ ᱜᱟᱶᱛᱟ ᱠᱚ ᱢᱮᱱᱟᱜ ᱵᱚᱱᱟ, ᱛᱚᱵᱮ ᱠᱷᱟᱱ ᱡᱟᱦᱟᱸ ᱜᱮ ᱜᱟᱶᱛᱟ ᱢᱮᱱᱟᱜ ᱛᱟᱵᱚᱱᱟ, ᱱᱚᱣᱟ ᱯᱨᱚᱛᱮᱠ ᱵᱞᱚᱠ ᱨᱮ ᱢᱤᱢᱤᱫᱴᱟᱝ ᱥᱟᱱᱛᱟᱲᱤ ᱢᱚᱰᱮᱞ ᱥᱠᱩᱞ ᱵᱮᱨᱮᱫ ᱞᱟᱹᱜᱤᱫ ᱟᱵᱚ ᱵᱚ ᱠᱩᱨᱩᱢᱩᱴᱩᱭ ᱢᱟ᱾ ᱚᱱᱟ ᱥᱟᱶᱛᱮ ᱫᱤᱫᱤ ᱛᱤᱠᱤᱱ ᱥᱟᱞᱟᱜ ᱡᱟᱦᱟᱸ ᱜᱮᱵᱚ ᱜᱟᱯᱟᱞᱢᱟᱨᱟᱣ ᱫᱟᱲᱮᱭᱟᱜ ᱠᱟᱱᱟ, ᱟᱨ ᱵᱟᱝᱠᱷᱟᱱ ᱡᱟᱦᱟᱸ ᱛᱤᱱᱟᱹᱜ ᱜᱮ ᱟᱵᱚᱨᱮᱱ ᱜᱚᱢᱠᱮ ᱠᱚ ᱢᱮᱱᱟᱜ ᱠᱚᱣᱟ, ᱪᱟᱹᱠᱨᱤ ᱦᱚᱲ ᱠᱚ, ᱨᱟᱡᱽᱱᱤᱛᱤ ᱦᱚᱲ ᱠᱚ, ᱡᱟᱦᱟᱸ ᱜᱮ ᱢᱮᱱᱟᱜ ᱠᱚᱣᱟ, ᱵᱟᱹᱠᱤ ᱚᱞᱪᱤᱠᱤ ᱩᱛᱱᱟᱹᱣ ᱞᱟᱹᱜᱤᱫ ᱫᱚ ᱢᱤᱫᱚᱜ ᱞᱟᱹᱠᱛᱤ ᱠᱟᱱ ᱜᱮᱭᱟ᱾ ᱟᱨ ᱢᱤᱫ ᱞᱮᱱ ᱠᱟᱛᱮ ᱢᱤᱢᱤᱫᱴᱟᱝ ᱵᱞᱚᱠ ᱨᱮ ᱦᱤᱡᱩᱜ ᱠᱟᱱ ᱢᱤᱫ ᱥᱮᱨᱢᱟ ᱵᱷᱤᱛᱤᱨ ᱨᱮ 2024 ᱞᱟᱥᱴ ᱥᱩᱫᱷᱟ ᱟᱵᱚ ᱢᱤᱢᱤᱫᱴᱟᱝ ᱵᱞᱚᱠ ᱨᱮ ᱚᱞᱪᱤᱠᱤ ᱥᱟᱱᱛᱟᱲᱤ ᱢᱚᱰᱮᱞ ᱥᱠᱩᱞ ᱵᱚ ᱵᱮᱨᱮᱫᱟ᱾ ᱟᱨ ᱜᱩᱨᱩ ᱜᱚᱢᱠᱮ ᱛᱤᱠᱤᱱᱟᱜ ᱠᱩᱠᱢᱩ 100 ᱥᱮᱨᱢᱟ ᱡᱟᱦᱟᱸ ᱢᱤᱥᱚᱱ ᱚᱞᱪᱤᱠᱤ ᱯᱩᱨᱟᱹᱜ ᱠᱟᱱᱟ, ᱱᱚᱣᱟ ᱵᱚ ᱥᱟᱨ ᱥᱟᱹᱜᱩᱱ ᱦᱚᱪᱚᱭᱟ ᱢᱮᱱᱛᱮ ᱟᱹᱞᱤᱧ ᱯᱟᱦᱴᱟ ᱥᱮᱱ ᱠᱷᱚᱱᱟᱜ ᱱᱮᱦᱚᱨ ᱛᱟᱦᱮᱱ ᱠᱟᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾